ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮ᱾ ᱛᱮᱦᱮᱧᱟᱜ ᱥᱟᱱᱛᱟᱲᱤ ᱟᱠᱷᱲᱟ ᱮᱛᱚᱦᱚᱵ ᱨᱮ ᱟᱸᱡᱚᱢ ᱛᱟᱵᱚᱱ ᱯᱮ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱩᱨᱩᱡᱽᱢᱩᱱᱤ ᱥᱚᱨᱮᱱ᱾ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱢᱟᱱᱰᱤ ᱟᱨ ᱥᱩᱨᱩᱡᱽᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱠᱚᱞᱯᱚᱱᱟ ᱢᱩᱨᱢᱩ᱾ ᱠᱚᱨᱳᱱᱟ ᱵᱷᱟᱭᱨᱟᱥ ᱯᱚᱨᱤᱥᱛᱷᱤᱛᱤ ᱫᱤᱥᱟᱹᱛᱮ ᱯᱚᱱᱚᱛ ᱨᱮᱭᱟᱜ ᱡᱷᱚᱛᱚᱢ ᱥᱮᱪᱮᱫ ᱛᱟᱞᱢᱟ ᱫᱟᱨᱟᱠᱟᱱ 15 ᱮᱯᱨᱤᱞ ᱫᱷᱟᱹᱵᱤᱡ ᱛᱮ ᱵᱚᱱᱫᱚ ᱫᱚᱦᱚᱜ ᱠᱟᱱᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱱᱚᱵᱟᱱᱱᱚ ᱨᱮ ᱱᱚᱣᱟ ᱵᱮᱯᱟᱨ ᱨᱮ ᱢᱤᱫ ᱞᱟᱯᱷᱟᱝ ᱯᱚᱨᱡᱟᱭ ᱨᱮᱱᱟᱜ ᱫᱩᱯᱲᱩᱵ ᱛᱟᱭᱱᱚᱢ ᱠᱷᱚᱵᱚᱨᱤᱭᱟᱹ ᱴᱷᱮᱱ ᱱᱚᱣᱟᱭ ᱥᱚᱫᱚᱨ ᱟᱠᱟᱫᱟ᱾ ᱚᱱᱟ ᱥᱚᱢᱚᱭ ᱯᱚᱨᱡᱚᱱᱛᱚ ICDS ᱛᱟᱞᱢᱟ ᱠᱚᱦᱚᱸ ᱵᱚᱱᱫᱚ ᱛᱟᱦᱮᱱᱟ᱾ ICDS ᱨᱮᱱ ᱜᱤᱫᱽᱨᱟᱹ ᱠᱚ ᱞᱟᱹᱜᱤᱫ ᱛᱮ ᱟᱠᱚᱣᱟᱜ ᱚᱲᱟᱜ ᱨᱮ ᱪᱟᱣᱞᱮ ᱫᱟᱹᱞ ᱠᱩᱞᱚᱜᱚᱜᱼᱟ᱾ 31ᱥᱮ ᱢᱟᱨᱪ ᱫᱷᱟᱹᱵᱤᱡ ᱛᱮ ᱥᱤᱱᱮᱢᱟ ᱦᱚᱞ ᱠᱚ ᱵᱚᱱᱫᱚ ᱫᱚᱦᱚᱭ ᱚᱱᱩᱨᱳᱫᱷ ᱟᱠᱟᱫᱟ᱾ ᱨᱤᱭᱮᱞᱤᱴᱤ ᱥᱳ ᱚᱰᱤᱴᱳᱨᱤᱭᱟᱢ ᱵᱚᱱᱫᱚ ᱫᱚᱦᱚᱭ ᱞᱟᱹᱜᱤᱫ ᱛᱮᱦᱚᱸᱭ ᱦᱩᱠᱩᱢ ᱟᱠᱟᱫᱟ᱾ ᱢᱩᱠᱷᱭᱟᱹ ᱢᱚᱱᱛᱨᱤᱭ ᱢᱮᱱ ᱟᱠᱟᱫᱟ, ᱫᱤᱥᱚᱢ ᱨᱮᱭᱟᱜ 13 ᱜᱚᱴᱟᱝ ᱯᱚᱱᱚᱛ ᱛᱟᱭᱚᱢ ᱯᱚᱥᱪᱤᱢ ᱵᱚᱝᱜᱚ ᱨᱮ ᱮᱯᱤᱰᱮᱢᱤᱠ ᱰᱤᱡᱟᱥᱴᱟᱨ ᱮᱠᱴ ᱨᱩᱯᱟᱭᱚᱱ ᱦᱩᱭᱩᱜ ᱠᱟᱱᱟ᱾ ᱛᱮᱦᱮᱧ ᱱᱚᱵᱟᱱᱱᱚ ᱨᱮ ᱢᱩᱠᱷᱭᱟᱹ ᱢᱚᱱᱛᱨᱤ ᱡᱷᱚᱛᱚᱢ ᱫᱚᱯᱛᱚᱨ ᱨᱮᱱ ᱢᱚᱱᱛᱨᱤ, ᱚᱯᱷᱤᱥᱟᱨ, ᱠᱮᱱᱫᱨᱤᱭᱚ ᱥᱟᱢᱚᱨᱤᱠ ᱯᱚᱨᱤᱵᱚᱦᱚᱱ ᱥᱟᱶᱛᱮ ᱠᱮᱱᱫᱨᱤᱭᱚ ᱟᱨ ᱨᱟᱡᱽᱡᱚ ᱥᱚᱨᱠᱟᱨ ᱨᱮᱱ ᱡᱩᱫᱟᱹ ᱡᱩᱫᱟᱹ ᱥᱚᱝᱥᱛᱷᱟ ᱥᱟᱶᱛᱮ ᱫᱩᱯᱲᱩᱵ ᱛᱟᱭᱱᱚᱢ ᱠᱷᱚᱵᱚᱨᱤᱭᱟᱹ ᱴᱷᱮᱱᱮ ᱢᱮᱱ ᱟᱠᱟᱫᱟ, ᱠᱚᱨᱳᱱᱟ ᱵᱷᱟᱭᱨᱟᱥ ᱢᱚᱠᱟᱵᱤᱞᱟᱭ ᱨᱮ ᱯᱚᱱᱚᱛ ᱥᱚᱨᱠᱟᱨ ᱫᱚ 200 ᱠᱟᱨᱳᱲ ᱴᱟᱠᱟ ᱨᱮᱱᱟᱜ ᱢᱤᱫᱴᱟᱝ ᱛᱚᱦᱚᱵᱤᱞᱮ ᱛᱮᱭᱟᱨ ᱟᱠᱟᱫᱟ᱾ ᱛᱮ ᱠᱚᱢᱤᱥᱚᱱᱟᱜ ᱠᱷᱚᱵᱚᱨ ᱨᱮ ᱵᱟᱰᱟᱭ ᱟᱠᱟᱱᱟ, ᱵᱷᱳᱴ ᱨᱮᱱᱟᱜ ᱫᱤᱱ ᱠᱷᱚᱱ ᱥᱟᱶ ᱥᱟᱶᱛᱮ EVM ᱥᱮ ᱵᱮᱞᱚᱴ ᱨᱮ ᱦᱩᱭᱩᱜᱼᱟ, ᱚᱱᱟ ᱦᱚᱸ ᱜᱟᱞᱢᱟᱨᱟᱣᱚᱜᱼᱟ᱾ ᱱᱚᱛᱮ ᱱᱟᱭ ᱱᱟᱯᱟᱭ ᱛᱮ ᱠᱮᱱᱫᱨᱤᱭᱚ ᱯᱷᱟᱹᱫ ᱟᱛᱮ ᱢᱤᱫ ᱫᱤᱱ ᱛᱮ ᱠᱚᱨᱟᱣ ᱢᱟ ᱢᱮᱱᱛᱮ ᱵᱟᱢᱯᱷᱨᱚᱱᱴ ᱟᱨ ᱠᱚᱝᱜᱨᱮᱥ ᱯᱨᱚᱥᱛᱟᱵ ᱠᱤᱱ ᱮᱢ ᱨᱮᱱᱟᱜ ᱠᱟᱛᱷᱟ᱾ ᱱᱚᱛᱮ ᱛᱨᱤᱱᱚᱢᱩᱞ ᱠᱚᱝᱜᱨᱮᱥ ᱯᱟᱦᱴᱟ ᱠᱷᱚᱱ ᱫᱚ ᱥᱚᱫᱚᱨ ᱟᱠᱟᱱᱟ ᱡᱮ ᱠᱚᱨᱳᱱᱟ ᱵᱷᱟᱭᱨᱟᱥ ᱠᱷᱟᱹᱛᱤᱨ ᱛᱮ ᱵᱷᱳᱴ ᱛᱟᱭᱚᱢᱚᱜ ᱢᱟ ᱢᱮᱱᱛᱮ ᱠᱚᱢᱤᱥᱚᱱ ᱴᱷᱮᱱ ᱟᱹᱨᱡᱤ ᱫᱚᱦᱚᱭᱟ᱾ ᱠᱳᱨᱳᱱᱟ ᱵᱷᱟᱭᱨᱟᱥ ᱫᱤᱥᱟᱹᱛᱮ ᱢᱚᱫᱽᱫᱷᱚ ᱯᱨᱚᱫᱮᱥ ᱵᱤᱫᱷᱟᱱ ᱥᱚᱵᱷᱟ ᱨᱮᱱᱟᱜ ᱵᱟᱡᱮᱴ ᱚᱫᱷᱤᱵᱮᱥᱚᱱ 26ᱥᱮ ᱢᱟᱨᱪ ᱫᱷᱟᱹᱵᱤᱡ ᱛᱮ ᱢᱩᱞᱛᱩᱵᱤ ᱫᱚᱦᱚᱭᱮᱱᱟ᱾ ᱱᱚᱣᱟ ᱞᱟᱦᱟ ᱯᱚᱱᱚᱛ ᱜᱚᱢᱠᱮ ᱞᱟᱞᱡᱤ ᱴᱮᱱᱰᱚᱱ ᱯᱨᱚᱛᱷᱟ ᱞᱮᱠᱟᱛᱮ ᱥᱚᱝᱠᱷᱤᱯᱛᱚ ᱵᱷᱟᱥᱚᱱ ᱨᱮ ᱥᱟᱱᱛᱤᱯᱩᱨᱱᱚ ᱵᱷᱟᱵᱽᱛᱮ ᱯᱚᱨᱤᱥᱚᱫᱤᱭᱚ ᱳᱭᱛᱤᱡᱽᱡᱚ ᱟᱨ ᱫᱟᱭᱤᱛᱛᱚ ᱨᱩᱠᱷᱤᱭᱟᱹᱭ ᱞᱟᱹᱜᱤᱫ ᱛᱮ MLA ᱠᱚᱭ ᱟᱵᱮᱫᱚᱱ ᱟᱠᱟᱣᱟᱫ ᱠᱚᱣᱟ᱾ ᱠᱳᱵᱷᱤᱰ-19 ᱢᱚᱠᱟᱵᱤᱞᱟᱹ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱢᱤᱫᱴᱟᱝ ᱡᱚᱨᱩᱨᱤ ᱛᱚᱦᱚᱵᱤᱞ ᱛᱮᱭᱟᱨ ᱨᱮᱱᱟᱜ ᱯᱨᱚᱥᱛᱟᱵ ᱮ ᱮᱢ ᱟᱠᱟᱫᱟ᱾ ᱥᱟᱨᱠ ᱵᱷᱩᱠᱛᱚ ᱫᱤᱥᱚᱢ ᱠᱚ ᱥᱟᱶᱛᱮ ᱢᱤᱫ ᱵᱷᱤᱰᱤᱭᱳ ᱠᱚᱱᱯᱷᱟᱨᱮᱱᱥ ᱛᱮ ᱢᱟᱨᱟᱝ ᱢᱚᱱᱛᱨᱤ ᱱᱚᱣᱟᱭ ᱟᱹᱨᱡᱤᱭ ᱫᱚᱦᱚ ᱟᱠᱟᱫᱟ᱾ ᱯᱩᱭᱞᱩ ᱨᱮ ᱟᱡ ᱫᱚ 1 ᱠᱟᱨᱳᱲ ᱰᱚᱞᱟᱨ ᱱᱚᱣᱟ ᱛᱚᱦᱚᱵᱤᱞ ᱨᱮ ᱮᱢᱚᱜ ᱨᱮᱱᱟᱜ ᱯᱨᱚᱥᱛᱟᱵ ᱮ ᱮᱢ ᱟᱠᱟᱫᱟ᱾ ᱯᱚᱨᱤᱥᱛᱷᱤᱛᱤ ᱥᱟᱢᱵᱲᱟᱣ ᱨᱮ ᱟᱹᱜᱩᱭ ᱞᱟᱹᱜᱤᱫ ᱛᱮ ᱰᱟᱠᱛᱟᱨ ᱟᱨ ᱵᱤᱥᱮᱥᱚᱜᱽᱜᱚ ᱠᱚ ᱟᱛᱮᱫ ᱢᱤᱫᱴᱟᱝ ᱨᱮᱯᱤᱰ ᱨᱮᱥᱯᱚᱱᱥ ᱴᱤᱢ ᱛᱮᱭᱟᱨ ᱠᱟᱛᱷᱟ ᱦᱚᱸᱭ ᱢᱮᱱ ᱛᱚᱨᱟ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱱᱚᱣᱟ ᱠᱳᱨᱳᱱᱟ ᱵᱷᱟᱭᱨᱟᱥ ᱢᱚᱠᱟᱵᱤᱞᱟ ᱨᱮ ᱥᱟᱱᱟᱢ ᱥᱟᱨᱠ ᱵᱷᱩᱠᱛᱚ ᱫᱤᱥᱚᱢ ᱠᱚ ᱡᱩᱢᱤᱫ ᱛᱮ ᱠᱟᱹᱢᱤ ᱠᱚᱨᱟᱣ ᱤᱫᱤᱭ ᱫᱩ ᱫᱮᱞᱟ ᱟᱠᱟᱫᱟ᱾ ᱦᱚᱞᱟᱱᱚᱜ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱢᱟᱨᱟᱝ ᱢᱚᱱᱛᱨᱤ ᱢᱮᱱ ᱟᱠᱟᱫᱟᱭ, ᱱᱚᱣᱟ ᱢᱚᱦᱟᱢᱟᱨᱤ ᱨᱩᱠᱷᱤᱭᱟᱹ ᱨᱮ ᱥᱚᱦᱮᱫ ᱫᱤᱥᱚᱢ ᱠᱚ ᱥᱟᱹᱛ ᱥᱟᱯᱲᱟᱣ ᱨᱮ ᱛᱟᱦᱮᱱ ᱦᱩᱭᱩᱜ ᱛᱟᱠᱚᱣᱟ, ᱜᱟᱞᱢᱟᱨᱟᱣ ᱦᱩᱭᱩᱜᱼᱟ ᱟᱨ ᱚᱱᱟ ᱥᱚᱯᱷᱚᱞ ᱞᱟᱹᱜᱤᱫ ᱛᱮ ᱢᱤᱫ ᱥᱟᱶᱛᱮ ᱠᱟᱹᱢᱤ ᱠᱚᱨᱟᱣ ᱦᱩᱭᱩᱜᱼᱟ᱾ ᱠᱳᱨᱳᱱᱟ ᱵᱷᱟᱭᱨᱟᱥ ᱱᱤᱭᱟᱹ ᱟᱹᱛᱷᱟᱹᱣᱲᱤ ᱵᱟᱝ ᱵᱚᱛᱚᱨ ᱠᱟᱛᱮ ᱵᱟᱫᱟᱞ ᱛᱮ ᱜᱚᱴᱟ ᱯᱚᱱᱚᱛ ᱨᱮ ᱥᱚᱱᱛᱚᱨ ᱵᱟᱨᱛᱟ ᱯᱚᱨᱤᱵᱮᱥ ᱛᱮᱭᱟᱨ ᱠᱚᱨᱟᱣ ᱨᱟᱠᱟᱵ ᱡᱟᱹᱨᱩᱲ ᱠᱟᱱᱟ ᱢᱮᱱᱛᱮ ᱥᱮᱪᱮᱫ ᱫᱚᱯᱛᱚᱨ ᱢᱚᱱᱛᱨᱤ ᱰᱚᱠᱴᱚᱨ ᱯᱟᱨᱛᱷᱚ ᱪᱚᱴᱴᱳᱯᱟᱫᱽᱫᱷᱟᱭ ᱥᱚᱫᱚᱨ ᱟᱠᱟᱫᱟ᱾ ᱛᱮᱦᱮᱧ ᱨᱟᱡᱽᱡᱚ ᱵᱤᱫᱷᱟᱱ ᱥᱚᱵᱷᱟ ᱨᱮ ᱵᱤᱨᱳᱫᱷᱤ ᱫᱚᱞ ᱞᱤᱰᱟᱨ ᱢᱟᱱᱚᱛᱟᱱ ᱟᱵᱫᱩᱞ ᱢᱟᱱᱱᱟᱱᱟᱜ ᱢᱤᱫ ᱠᱩᱠᱞᱤ ᱨᱮᱱᱟᱜ ᱛᱮᱞᱟ ᱨᱮ ᱩᱱᱤ ᱱᱚᱣᱟᱭ ᱥᱚᱫᱚᱨ ᱟᱠᱟᱫᱟ᱾ ᱟᱨᱦᱚᱸᱭ ᱢᱮᱱ ᱟᱠᱟᱫᱟ ᱡᱮ ᱱᱚᱣᱟ ᱵᱷᱟᱭᱨᱟᱥ ᱴᱮᱠᱟᱣ ᱫᱟᱨᱟᱢ ᱨᱮ ᱢᱩᱠᱷᱤᱭᱟᱹ ᱢᱚᱱᱛᱨᱤ ᱫᱤᱱᱟᱹᱢ ᱜᱮ ᱥᱟᱱᱟᱢ ᱠᱚ ᱥᱟᱶᱛᱮ ᱜᱟᱞᱢᱟᱨᱟᱣ ᱤᱫᱤᱭᱮᱫᱟ᱾ ᱥᱟᱱᱟᱢ ᱠᱚ ᱡᱩᱢᱤᱫ ᱠᱟᱛᱮ ᱱᱚᱣᱟ ᱨᱳᱜᱽ ᱵᱤᱨᱩᱫᱽ ᱨᱮ ᱩᱫᱽᱡᱳᱜᱽ ᱦᱟᱛᱟᱣ ᱦᱩᱭᱩᱜᱼᱟ᱾ ᱠᱳᱨᱳᱱᱟ ᱵᱷᱟᱭᱨᱟᱥ ᱱᱤᱭᱮᱛᱮ ᱯᱚᱥᱪᱤᱢ ᱵᱚᱝᱜᱚ ᱨᱮᱭᱟᱜ ᱱᱚᱫᱤᱭᱟ ᱡᱮᱞᱟ ᱜᱮᱫᱮ ᱵᱮᱜᱚᱨ ᱵᱷᱟᱨᱚᱛ ᱵᱟᱝᱞᱟᱫᱮᱥ ᱨᱮᱭᱟᱜ ᱥᱟᱱᱟᱢ ᱥᱤᱢᱟᱹ ᱱᱟᱠᱷᱟ ᱵᱚᱱᱫᱚ ᱫᱚᱦᱚ ᱟᱠᱟᱱᱟ᱾ ᱢᱤᱫ ᱚᱯᱷᱤᱥᱟᱨ ᱱᱚᱣᱟ ᱥᱚᱫᱚᱨ ᱠᱟᱛᱮ ᱮ ᱢᱮᱱ ᱟᱠᱟᱫᱟ, ᱱᱤᱛᱠᱟᱨ ᱚᱵᱚᱥᱛᱷᱟ ᱨᱮ ᱵᱟᱝᱞᱟᱫᱮᱥ ᱨᱤᱱ ᱱᱟᱜᱟᱨᱤᱭᱟᱹ ᱠᱚ ᱥᱟᱸᱜᱷᱟᱨᱤᱭᱟᱹ ᱵᱷᱤᱥᱟ ᱱᱤᱭᱟᱹ ᱤᱠᱷᱟᱹᱱ ᱜᱮᱫᱮ ᱥᱤᱢᱟᱹ ᱱᱟᱠᱷᱟ ᱛᱮᱜᱮ ᱠᱚ ᱱᱚᱣᱟ ᱯᱚᱱᱚᱛ ᱛᱮᱠᱚ ᱵᱚᱞᱚ ᱫᱟᱲᱮᱭᱟᱜᱼᱟ᱾ ᱛᱚᱵᱮ ᱠᱩᱴᱱᱳᱭᱛᱤᱠ ᱨᱟᱥᱴᱨᱚ ᱥᱚᱝᱜᱷᱚ ᱟᱨ ᱵᱤᱥᱥᱚ ᱥᱟᱥᱛᱷᱚ ᱥᱚᱝᱥᱛᱷᱟ ᱥᱟᱶᱛᱮ ᱡᱚᱯᱚᱲ ᱚᱯᱷᱤᱥᱟᱨ ᱠᱚᱫᱚ ᱡᱮ ᱠᱳᱱᱳ ᱥᱤᱢᱟᱹ ᱱᱟᱠᱷᱟ ᱛᱮᱜᱮ ᱱᱚᱣᱟ ᱫᱤᱥᱚᱢ ᱛᱮᱠᱚ ᱵᱚᱞᱚ ᱫᱟᱲᱮᱭᱟᱜᱼᱟ᱾ ᱫᱤᱥᱚᱢ ᱨᱮ ᱠᱳᱵᱷᱤᱰ-19 ᱠᱳᱨᱳᱱᱟ ᱵᱷᱟᱭᱨᱟᱥ ᱛᱮ ᱞᱚᱦᱚ ᱡᱩᱨᱤ ᱦᱚᱲᱟᱜ ᱞᱮᱠᱷᱟ ᱵᱟᱹᱲᱛᱤ ᱠᱟᱛᱮ ᱦᱩᱭ ᱟᱠᱟᱱᱟ 110 ᱡᱚᱱᱟ᱾ ᱩᱛᱛᱚᱨ ᱯᱨᱚᱫᱮᱥ ᱟᱨ ᱢᱚᱦᱟᱨᱟᱥᱴᱨᱚ ᱱᱟᱣᱟ ᱠᱟᱨᱛᱮ ᱢᱤᱫ ᱡᱚᱱᱟ ᱠᱟᱛᱮ ᱟᱨ ᱩᱛᱛᱚᱨᱟᱠᱷᱚᱸᱰ ᱨᱮ ᱱᱮ ᱯᱩᱭᱞᱩ ᱢᱤᱫ ᱡᱚᱱᱟ ᱵᱷᱟᱭᱨᱟᱥ ᱛᱮ ᱞᱚᱦᱚ ᱡᱩᱨᱤ ᱨᱮᱱᱟᱜ ᱠᱷᱚᱵᱚᱨ ᱧᱟᱢ ᱟᱠᱟᱱᱟ᱾ ᱥᱟᱥᱛᱷᱚ ᱢᱚᱱᱛᱨᱚᱠᱟᱜ ᱠᱷᱚᱵᱚᱨ ᱨᱮ ᱢᱮᱱ ᱟᱠᱟᱱᱟ, ᱞᱚᱦᱚ ᱡᱩᱨᱤ 110 ᱡᱚᱱᱟᱦᱟᱜ ᱞᱤᱥᱴᱤ ᱨᱮ ᱠᱚᱨᱱᱟᱴᱚᱠ ᱟᱨ ᱫᱤᱞᱞᱤ ᱨᱮ ᱜᱚᱡ ᱵᱟᱨ ᱡᱚᱱᱟᱦᱟᱜ ᱧᱩᱛᱩᱢ ᱦᱮᱱᱟᱜ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱢᱟᱨᱮᱱᱟᱜ ᱠᱷᱚᱱ ᱛᱩᱢᱟᱹᱞ ᱦᱤᱸᱥ ᱨᱮ ᱫᱟᱠᱷᱤᱱ ᱪᱚᱱᱫᱨᱚ ᱢᱩᱨᱢᱩ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱱᱚᱣᱟ ᱫᱚ 9/3/2011 ᱥᱟᱞ ᱨᱮ ᱨᱮᱠᱚᱨᱰᱤᱝ ᱦᱩᱭ ᱞᱮᱱᱟ᱾ ᱢᱟᱱᱚᱛᱟᱱ ᱫᱟᱠᱷᱤᱱ ᱪᱚᱱᱫᱨᱚ ᱢᱩᱨᱢᱩ ᱥᱟᱶ ᱜᱟᱞᱢᱟᱨᱟᱣ ᱨᱮᱱᱟᱜ ᱛᱮᱦᱮᱧ ᱫᱚ ᱫᱚᱥᱟᱨ ᱦᱟᱹᱴᱤᱧ ᱩᱪᱷᱟᱹᱱ ᱨᱮᱭᱟᱜ ᱱᱮᱰᱟ ᱢᱟᱦᱟ ᱠᱟᱱᱟ᱾ ᱢᱟᱱᱚᱛᱟᱱ ᱢᱩᱨᱢᱩ, ᱱᱚᱣᱟ ᱫᱚᱥᱟᱨ ᱦᱟᱹᱴᱤᱧ ᱨᱮᱦᱚᱸ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱯᱩᱭᱞᱩ ᱦᱟᱹᱴᱤᱧ ᱨᱮ ᱟᱭᱢᱟ ᱠᱟᱛᱷᱟ ᱞᱟᱝ ᱜᱟᱞᱢᱟᱨᱟᱣ ᱟᱠᱟᱫᱟ, ᱟᱢᱟᱜ ᱡᱤᱭᱚᱱ ᱠᱟᱛᱷᱟ ᱠᱚᱢ ᱞᱟᱹᱭ ᱥᱚᱫᱚᱨ ᱟᱠᱟᱫᱟ, ᱟᱢᱟᱜ ᱚᱞᱚᱜ ᱡᱤᱭᱚᱱ, ᱠᱟᱹᱢᱤ ᱡᱤᱭᱚᱱ, ᱜᱷᱟᱨᱚᱸᱡᱽ ᱡᱤᱭᱚᱱ, ᱱᱚᱣᱟ ᱠᱚ ᱵᱟᱵᱚᱫ ᱛᱮᱢ ᱞᱟᱹᱭ ᱟᱠᱟᱫᱟ᱾ ᱚᱱᱟ ᱥᱟᱶᱛᱮ ᱞᱟᱹᱭ ᱛᱚᱨᱟ ᱟᱠᱟᱫᱟᱢ ᱟᱢᱟᱜ ᱫᱮᱵᱚᱱ ᱛᱮᱜᱩᱱ ᱯᱚᱛᱨᱤᱠᱟ ᱮᱛᱚᱦᱚᱵ ᱨᱮᱱᱟᱜ ᱠᱟᱛᱷᱟ ᱠᱚ᱾ ᱛᱮᱦᱮᱧ ᱱᱚᱣᱟ ᱫᱚᱥᱟᱨ ᱦᱟᱹᱴᱤᱧ ᱨᱮ ᱟᱞᱟᱝ ᱞᱟᱝ ᱜᱟᱞᱢᱟᱨᱟᱣᱟ, ᱫᱮᱵᱚᱱ ᱛᱮᱜᱩᱱ ᱯᱚᱛᱨᱤᱠᱟ ᱵᱟᱵᱚᱫ ᱛᱮᱦᱚᱸ ᱞᱟᱝ ᱜᱟᱞᱢᱟᱨᱟᱣᱟ, ᱚᱱᱟ ᱵᱟᱵᱚᱫ ᱛᱮ ᱟᱨᱦᱚᱸ ᱟᱹᱰᱤ ᱠᱤᱪᱷᱩ, ᱟᱭᱢᱟ ᱠᱤᱪᱷᱩ ᱟᱢᱟᱜ ᱡᱤᱭᱚᱱ ᱨᱮᱱᱟᱜ ᱠᱟᱛᱷᱟ ᱠᱚᱞᱟᱝ ᱜᱟᱞᱢᱟᱨᱟᱣᱟ᱾ ᱱᱚᱜᱼᱚᱭ ᱡᱮ ᱯᱮ ᱫᱚᱥᱚᱠ ᱫᱷᱩᱨᱤᱭᱟᱹ ᱫᱮᱵᱚᱱ ᱛᱮᱜᱩᱱ ᱯᱚᱛᱨᱤᱠᱟ ᱟᱸᱫᱳᱲᱮ ᱥᱤᱨᱡᱟᱹᱣ ᱟᱠᱟᱫᱟ, ᱡᱟᱦᱟᱸ ᱫᱚ ᱯᱳᱭᱞᱳ ᱦᱟᱹᱴᱤᱧ ᱨᱮᱦᱚᱸ ᱞᱟᱹᱭ ᱦᱩᱭ ᱟᱠᱟᱱᱟ, 70 ᱫᱚᱥᱚᱠ, 80 ᱫᱚᱥᱚᱠ, 90 ᱫᱚᱥᱚᱠ᱾ ᱮᱛᱚᱦᱚᱵ ᱠᱮᱫᱟᱢ ᱫᱮᱵᱚᱱ ᱛᱮᱜᱩᱱ ᱯᱚᱛᱨᱤᱠᱟ, ᱚᱠᱚᱭ ᱠᱚᱣᱟᱜ ᱩᱫᱽᱜᱟᱹᱣ ᱮᱢ ᱧᱟᱢ ᱞᱮᱫᱟ? ᱩᱱ ᱡᱚᱠᱷᱟᱜ ᱟᱭᱢᱟ ᱠᱚᱲᱟ ᱠᱚᱜᱮ ᱠᱚ ᱛᱟᱦᱮᱸ ᱠᱟᱱᱟ᱾ ᱩᱱᱠᱩ ᱵᱷᱤᱛᱨᱤ ᱨᱮ ᱥᱩᱠᱞᱟᱞ ᱵᱟᱥᱠᱮ, ᱪᱩᱱᱟᱨᱟᱢ ᱦᱟᱸᱥᱫᱟ, ᱪᱤᱛᱛᱚ ᱢᱟᱱᱰᱤ, ᱱᱚᱱᱛᱮ ᱵᱟᱵᱩᱞᱟᱞ ᱴᱩᱰᱩ, ᱦᱩᱜᱽᱞᱤ ᱥᱮᱫ ᱨᱤᱱᱤᱡ, ᱛᱟᱨᱯᱚᱨᱮ ᱜᱚᱢᱚᱥᱛᱟ ᱯᱨᱚᱥᱟᱫᱽ ᱥᱚᱨᱮᱱ, ᱱᱩᱠᱩ ᱩᱫᱽᱜᱟᱹᱣ ᱛᱮ ᱡᱷᱚᱛᱚ ᱜᱮᱞᱮ ᱢᱚᱱᱮ ᱠᱮᱫᱟ ᱡᱮ ᱟᱵᱚ ᱵᱷᱤᱛᱤᱨ ᱨᱮ ᱢᱤᱫᱴᱮᱱ ᱢᱚᱱᱮᱨᱮ ᱥᱩᱯᱩᱨ ᱥᱩᱯᱩᱨ ᱵᱚᱱ ᱦᱤᱡᱩᱜᱼᱟ, ᱛᱟᱦᱚᱞᱮ ᱚᱱᱠᱟᱱᱟᱜ ᱢᱤᱫᱴᱮᱱ ᱢᱤᱰᱤᱭᱟᱢ ᱫᱚᱨᱠᱟᱨ ᱠᱟᱱᱟ᱾ ᱚᱱᱟ ᱢᱤᱰᱤᱭᱟ ᱵᱟᱝ ᱛᱟᱦᱮᱱ ᱠᱷᱟᱱ ᱟᱵᱚ ᱵᱷᱤᱛᱨᱤ ᱨᱮ ᱱᱚᱝᱠᱟ ᱥᱚᱵ ᱥᱚᱢᱚᱭ ᱫᱚ ᱵᱟᱵᱚᱱ ᱧᱟᱯᱟᱢ ᱫᱟᱲᱮᱭᱟᱜᱼᱟ᱾ ᱛᱚ ᱚᱱᱟ, ᱱᱚᱣᱟ ᱫᱟᱨᱟᱭ ᱛᱮᱜᱮ ᱟᱵᱚᱣᱟᱜ ᱢᱚᱱᱮ ᱨᱮᱱᱟᱜ ᱠᱟᱛᱷᱟ ᱠᱚᱵᱚᱱ ᱩᱪᱷᱟᱹᱱᱟ᱾ ᱱᱚᱜᱼᱚ ᱱᱚᱣᱟ ᱫᱤᱥᱟᱹ ᱠᱟᱛᱮ ᱜᱮ ᱱᱚᱣᱟ ᱯᱚᱛᱨᱤᱠᱟ ᱫᱚ ᱩᱪᱷᱟᱹᱱ ᱞᱮᱱᱟ᱾ ᱮᱛᱚᱦᱚᱵ ᱚᱠᱟ ᱥᱟᱞ ᱠᱷᱚᱱ? 1970 ᱥᱟᱞ ᱨᱮᱱᱟᱜ᱾ 1970 ᱥᱟᱞ ᱠᱷᱚᱱ᱾ ᱮᱛᱚᱦᱚᱵ ᱥᱮᱫ ᱫᱚ ᱚᱱᱟ ᱫᱚ ᱠᱷᱚᱵᱚᱨ ᱠᱟᱜᱚᱡᱽ ᱞᱮᱠᱟᱛᱮ ᱛᱟᱦᱮᱸ ᱠᱟᱱᱟ? ᱦᱮᱸ, ᱠᱷᱚᱵᱚᱨ ᱠᱟᱜᱚᱡᱽ ᱞᱮᱠᱟᱛᱮ ᱛᱟᱦᱮᱸ ᱠᱟᱱᱟ᱾ ᱦᱟᱯᱛᱟᱠᱤᱭᱟᱹ ᱛᱟᱦᱮᱸ ᱠᱟᱱᱟ ᱥᱮ ᱯᱟᱠᱠᱷᱤᱠ? ᱵᱟᱝ, ᱯᱟᱠᱠᱷᱤᱠ ᱛᱟᱦᱮᱸ ᱠᱟᱱᱟ᱾ ᱛᱟᱭᱚᱢ ᱛᱮ ᱚᱱᱟ ᱫᱚ ᱦᱚᱯᱛᱟ ᱨᱮ ᱥᱮᱴᱮᱨᱮᱱᱟ᱾ ᱟᱪᱪᱷᱟ, ᱯᱳᱭᱞᱳ ᱫᱚ ᱯᱟᱠᱠᱷᱤᱠ ᱛᱟᱦᱮᱸ ᱠᱟᱱᱟ, ᱚᱱᱟ ᱛᱟᱭᱚᱢ ᱫᱚ ᱦᱟᱯᱛᱟᱠᱤᱭᱟᱹ ᱦᱩᱭᱱᱟ᱾ ᱦᱟᱯᱛᱟᱠᱤᱭᱟᱹ, ᱦᱮᱸ᱾ ᱦᱚᱸᱜᱼᱚᱭ ᱡᱮ ᱦᱟᱯᱛᱟᱠᱤᱭᱟᱹ ᱨᱮᱦᱚᱸ ᱠᱷᱚᱵᱚᱨ ᱠᱟᱜᱚᱡᱽ ᱞᱮᱠᱟ ᱛᱮᱜᱮ ᱛᱟᱦᱮᱸ ᱠᱟᱱᱟ? ᱠᱷᱚᱵᱚᱨ ᱠᱟᱜᱚᱡᱽ ᱞᱮᱠᱟ ᱛᱮᱜᱮ ᱛᱟᱦᱮᱸ ᱠᱟᱱᱟ᱾ ᱟᱪᱪᱷᱟ, ᱟᱨ ᱠᱷᱚᱵᱚᱨ ᱠᱚᱫᱚ ᱪᱮᱫ ᱞᱮᱠᱟ ᱠᱟᱛᱮᱢ ᱡᱚᱜᱟᱲ ᱛᱟᱦᱮᱸᱫ? ᱠᱷᱚᱵᱚᱨ ᱠᱚ ᱡᱚᱜᱟᱲ ᱞᱟᱹᱜᱤᱫ ᱛᱮ ᱠᱷᱩᱵ ᱚᱠᱚᱭ ᱠᱚ ᱯᱟᱹᱛᱭᱟᱹᱣᱟᱱ ᱦᱚᱲ, ᱩᱱᱠᱩᱣᱟᱜ ᱫᱟᱨᱟᱭ ᱛᱮ ᱦᱤᱡᱩᱜ ᱛᱟᱦᱮᱸᱫ᱾ ᱟᱹᱰᱤ ᱠᱷᱚᱵᱚᱨ ᱠᱚᱫᱚ ᱟᱯᱱᱟᱨ ᱱᱤᱡᱮᱛᱮ ᱪᱟᱞᱟᱣ ᱠᱟᱛᱮ, ᱚᱱᱟ ᱠᱚ ᱠᱩᱞᱤ ᱵᱩᱡᱷᱟᱹᱣ ᱠᱟᱛᱮ ᱛᱚᱵᱮ ᱟᱱᱟᱜ ᱩᱪᱷᱟᱹᱱᱚᱜ ᱛᱟᱦᱮᱸᱫ᱾ ᱟᱨ ᱢᱤᱫᱴᱮᱱ ᱮᱡᱮᱱᱥᱤ ᱛᱟᱦᱮᱸ ᱠᱟᱱᱟ ᱟᱞᱮᱭᱟᱜ ᱚᱱᱟ ᱯᱚᱛᱨᱤᱠᱟ ᱨᱮᱱᱟᱜ, ᱯᱚᱛᱚᱵ ᱨᱮᱱᱟᱜ ᱜᱟᱶᱛᱟ ᱛᱟᱦᱮᱸ ᱠᱟᱱᱟ᱾ ᱪᱮᱫ ᱧᱩᱛᱩᱢ ᱚᱱᱟ ᱫᱚ? ᱚᱱᱟ ᱫᱚ ᱩᱱᱠᱩ ᱠᱚ ᱠᱷᱚᱵᱚᱨ ᱠᱚ ᱠᱟᱞᱮᱠᱥᱚᱱᱟ᱾ ᱟᱪᱪᱷᱟ, ᱟᱪᱪᱷᱟ᱾ ᱠᱟᱞᱮᱠᱥᱚᱱ ᱠᱟᱛᱮ ᱟᱞᱮ ᱴᱷᱮᱱ ᱠᱚ ᱟᱹᱜᱩᱭᱟ᱾ ᱚᱱᱟ ᱫᱚ ᱢᱮᱫᱽᱱᱤᱯᱩᱨ ᱡᱮᱞᱟ ᱵᱷᱤᱛᱨᱤ ᱨᱮ᱾ ᱟᱫᱚ ᱚᱱᱟ ᱠᱚ ᱠᱟᱞᱮᱠᱥᱚᱱ ᱨᱮ ᱚᱱᱠᱟ ᱠᱚ ᱥᱟᱱᱛᱟᱲ ᱥᱚᱢᱯᱚᱨᱠᱮ ᱛᱟᱦᱮᱱᱟ, ᱚᱱᱟ ᱠᱚᱫᱚᱞᱮ ᱵᱟᱪᱷᱟᱣ ᱠᱟᱛᱮ ᱱᱚᱣᱟ ᱨᱮᱞᱮ ᱩᱪᱷᱟᱹᱱ ᱛᱟᱦᱮᱸᱫ᱾ ᱢᱤᱫᱴᱟᱝ ᱯᱚᱛᱨᱤᱠᱟ ᱪᱟᱞᱟᱣ ᱞᱟᱹᱜᱤᱫ ᱛᱮᱫᱚ ᱚᱱᱟ ᱠᱷᱚᱨᱚᱪ ᱢᱮᱱᱟᱜᱼᱟ᱾ ᱛᱚ ᱫᱮᱵᱚᱱ ᱛᱮᱸᱜᱚᱱ ᱯᱚᱛᱨᱤᱠᱟ ᱦᱚᱸᱜᱼᱚᱭ ᱡᱮ ᱯᱮ ᱫᱚᱥᱚᱠ ᱫᱷᱩᱨᱤᱭᱟᱹᱢ ᱪᱟᱞᱟᱣ ᱟᱠᱟᱫᱟ, ᱟᱢᱟᱜ ᱠᱷᱚᱨᱚᱪ ᱛᱮᱜᱮ ᱥᱮ ᱚᱱᱠᱟ ᱢᱤᱫᱴᱟᱝ ᱜᱟᱶᱛᱟᱢ ᱛᱮᱭᱟᱨ ᱞᱮᱫᱟ, ᱜᱟᱶᱛᱟ ᱠᱚᱨᱮᱱ ᱢᱮᱢᱵᱟᱨ ᱠᱚᱣᱟᱜ ᱥᱚᱯᱚᱦᱚᱫ ᱛᱮᱢ ᱪᱟᱞᱟᱣ ᱟᱠᱟᱫᱟ, ᱚᱠᱟ ᱞᱮᱠᱟ? ᱢᱮᱢᱵᱟᱨ ᱠᱚᱣᱟᱜ ᱥᱚᱯᱚᱦᱚᱫ ᱦᱚᱸ ᱛᱟᱦᱮᱸ ᱠᱟᱱᱟ, ᱛᱚᱵᱮ ᱚᱱᱟ ᱛᱮᱫᱚ ᱵᱟᱝ ᱠᱩᱲᱟᱹᱜ ᱛᱟᱦᱮᱸᱫ᱾ ᱱᱤᱡᱮ ᱦᱚᱸ ᱠᱤᱪᱷᱩ ᱜᱚᱲᱚ ᱮᱢ, ᱠᱤᱪᱷᱩ ᱫᱚ ᱵᱟᱝ, ᱵᱷᱟᱜᱮ ᱴᱷᱤᱠ ᱜᱮ ᱜᱚᱲᱚ ᱮᱢ ᱦᱩᱭ ᱠᱟᱱᱟ᱾ ᱛᱟᱭᱚᱢ ᱛᱮᱫᱚ ᱥᱚᱨᱠᱟᱨ ᱯᱟᱦᱴᱟ ᱠᱷᱚᱱ ᱦᱚᱸ ᱮᱰᱵᱷᱟᱨᱴᱟᱭᱤᱡᱽᱢᱮᱱᱴ ᱮᱢ ᱛᱟᱦᱮᱸᱫ᱾ ᱨᱮᱡᱤᱥᱴᱨᱮᱥᱚᱱ ᱛᱟᱭᱱᱚᱢ, ᱯᱷᱮᱰᱟᱛ ᱠᱷᱚᱱ ᱨᱮᱡᱤᱥᱴᱨᱮᱥᱚᱱ ᱛᱟᱦᱮᱸ ᱠᱟᱱᱟ? ᱯᱷᱮᱰᱟᱛ ᱫᱚ ᱢᱤᱫ ᱵᱟᱨ ᱥᱮᱨᱢᱟ ᱯᱚᱨᱮ ᱠᱷᱟᱱ ᱜᱮ ᱨᱮᱡᱤᱥᱴᱨᱮᱥᱚᱱ ᱦᱩᱭ ᱞᱮᱱᱟ᱾ ᱧᱟᱢ ᱞᱮᱫᱟᱢ᱾ ᱱᱚᱣᱟ ᱛᱚᱛᱛᱷᱚ ᱡᱚᱱᱚᱥᱚᱝᱡᱳᱜᱽ ᱰᱤᱯᱟᱨᱴᱢᱮᱱᱴ ᱠᱷᱚᱱ, ᱥᱚᱨᱠᱟᱨᱟᱜ ᱯᱟᱦᱴᱟ ᱠᱷᱚᱱ ᱚᱱᱟ ᱮᱰᱵᱷᱟᱨᱴᱟᱭᱤᱡᱽᱢᱮᱱᱴ ᱠᱚ ᱮᱢ ᱛᱟᱦᱮᱸᱫ᱾ ᱚᱱᱟ ᱮᱰᱵᱷᱟᱨᱴᱟᱭᱤᱡᱽᱢᱮᱱᱴ ᱛᱮᱦᱚᱸ ᱠᱤᱪᱷᱩ ᱜᱚᱲᱚ ᱥᱚᱯᱚᱦᱚᱫ ᱧᱟᱢᱚᱜ ᱛᱟᱦᱮᱸᱫ᱾ ᱠᱷᱚᱵᱚᱨ ᱞᱮᱠᱟ ᱠᱟᱛᱮ ᱫᱮᱵᱚᱱ ᱛᱮᱸᱜᱚᱱ ᱛᱤᱱ ᱫᱤᱱᱮᱢ ᱩᱪᱷᱟᱹᱱ ᱤᱫᱤ ᱞᱮᱫ ᱛᱟᱭᱱᱚᱢ ᱥᱟᱶᱦᱮᱫ ᱦᱚᱸᱢ ᱢᱮᱥᱟ ᱟᱫᱟ? 5-6 ᱥᱮᱨᱢᱟ ᱯᱚᱨᱮ ᱡᱚᱠᱷᱚᱱ ᱜᱮ ᱩᱱᱤ ᱢᱚᱦᱮᱱᱫᱨᱚ ᱠᱤᱥᱠᱩ ᱟᱨᱚ ᱥᱮᱞᱮᱫ ᱮᱱᱟ, ᱩᱱᱤ ᱦᱚᱸ ᱱᱚᱣᱟ ᱪᱮᱛᱟᱱ ᱨᱮ ᱢᱤᱫᱴᱮᱱ ᱱᱮᱠ ᱛᱟᱦᱮᱸ ᱠᱟᱱ ᱛᱟᱭᱟ᱾ ᱟᱫᱚ ᱢᱚᱱᱮ ᱦᱩᱭᱱᱟ ᱱᱚᱣᱟ ᱨᱮ ᱢᱤᱫᱴᱮᱱ ᱯᱩᱛᱷᱤ ᱞᱮᱠᱟ ᱥᱚᱢᱚᱭ ᱨᱮᱞᱟᱝ ᱩᱰᱩᱠᱟ᱾ ᱟᱫᱚ ᱚᱱᱠᱟ ᱛᱮᱜᱮ ᱱᱚᱣᱟ ᱦᱚᱸ ᱩᱰᱩᱠ ᱵᱟᱲᱟ ᱦᱩᱭ ᱞᱮᱱᱟ᱾ ᱟᱪᱪᱷᱟ, ᱮᱛᱚᱦᱚᱵ ᱨᱮᱜᱮ ᱟᱢᱟᱜ ᱫᱤᱥᱟᱹ ᱨᱮ ᱪᱮᱫᱟᱜ ᱱᱚᱣᱟ ᱡᱤᱱᱤᱥ ᱦᱮᱡ ᱮᱱᱟ ᱡᱮ ᱵᱟᱝ, ᱤᱧ ᱫᱚ ᱠᱷᱚᱵᱚᱨ ᱠᱟᱜᱚᱡᱽ ᱜᱤᱧ ᱠᱚᱨᱟᱣᱟ? ᱮᱛᱚᱦᱚᱵ ᱠᱷᱚᱱ ᱜᱮᱛᱚ ᱟᱢ ᱥᱟᱦᱤᱛᱛᱚ ᱯᱚᱛᱨᱤᱠᱟ ᱦᱤᱥᱟᱹᱵ ᱛᱮᱢ ᱠᱚᱨᱟᱣ ᱫᱟᱲᱮ ᱠᱮᱭᱟ᱾ ᱢᱤᱫᱴᱮᱱ ᱡᱮ ᱟᱵᱚ ᱦᱚᱲ ᱛᱟᱞᱟᱨᱮ ᱚᱱᱟ ᱮᱴᱠᱮᱴᱚᱬᱮ ᱢᱮᱱᱟᱜᱼᱟ, ᱦᱟᱥᱟ ᱠᱚᱨᱮᱱᱟᱜ ᱥᱮ ᱮᱢᱟᱱ ᱚᱞᱚᱜ ᱯᱟᱲᱦᱟᱣ ᱠᱚᱨᱮᱱᱟᱜ, ᱚᱱᱟ ᱠᱚ ᱥᱮᱫ ᱡᱟᱛᱮ ᱠᱚ ᱪᱮᱛᱚᱱᱟ ᱦᱤᱡᱩᱜ ᱛᱟᱠᱚ, ᱚᱱᱟ ᱩᱫᱽᱜᱟᱹᱣ ᱞᱟᱹᱜᱤᱫ ᱛᱮᱦᱚᱸ ᱞᱟᱹᱠᱛᱤᱜ ᱠᱟᱱ ᱦᱚᱛᱮ ᱛᱮ ᱱᱚᱣᱟ ᱠᱚ ᱠᱚᱨᱟᱣ ᱦᱩᱭ ᱞᱮᱱᱟ᱾ ᱯᱚᱛᱨᱤᱠᱟ ᱨᱮᱱᱟᱜ ᱟᱨ ᱢᱤᱫᱴᱟᱝ ᱢᱟᱨᱟᱝ ᱠᱟᱹᱢᱤ ᱫᱚ ᱠᱟᱱᱟ ᱚᱱᱟ ᱨᱮᱱᱟᱜ ᱵᱟᱡᱟᱨ ᱧᱮᱞ᱾ ᱫᱮᱵᱚᱱ ᱛᱮᱵᱚᱱ ᱪᱮᱫ ᱞᱮᱠᱟ ᱠᱟᱛᱮᱢ ᱟᱠᱷᱨᱤᱧ ᱛᱟᱦᱮᱸᱫ? ᱟᱠᱷᱨᱤᱧ, ᱩᱱᱠᱩ ᱚᱠᱚᱭ ᱥᱟᱵᱥᱠᱨᱟᱭᱵᱟᱨ ᱠᱚ ᱛᱟᱦᱮᱸ ᱠᱟᱱᱟ, ᱩᱱᱠᱩ ᱴᱷᱮᱱ ᱜᱮ ᱪᱟᱞᱟᱜ ᱛᱟᱦᱮᱸᱫ᱾ ᱡᱮᱦᱮᱛᱩ ᱤᱧᱤᱧ ᱢᱟᱪᱮᱫ ᱤᱧ ᱛᱟᱦᱮᱸ ᱠᱟᱱᱟ, ᱤᱧ ᱯᱚᱠᱠᱷᱮ ᱫᱚ ᱟᱫᱚ ᱦᱟᱸᱰᱮ ᱱᱟᱸᱰᱮ ᱪᱟᱞᱟᱣ ᱠᱟᱛᱮ ᱟᱠᱷᱨᱤᱧ ᱫᱚ ᱵᱟᱹᱧ ᱫᱟᱲᱮᱭᱟᱜ ᱛᱟᱦᱮᱸᱫ᱾ ᱟᱨ ᱚᱠᱚᱭ ᱠᱚ ᱛᱟᱦᱮᱸ ᱠᱟᱱᱟ, ᱩᱱᱠᱩ ᱦᱚᱸ ᱵᱟᱠᱚ ᱫᱟᱲᱮᱭᱟᱜ ᱛᱟᱦᱮᱸᱫ᱾ ᱚᱱᱟᱛᱮ ᱱᱚᱣᱟ ᱠᱚᱫᱚ ᱨᱮᱡᱤᱥᱴᱨᱮᱥᱚᱱ ᱦᱚᱛᱮ ᱛᱮ, ᱯᱳᱥᱴᱟᱞ ᱨᱮᱡᱤᱥᱴᱨᱮᱥᱚᱱ ᱧᱟᱢ ᱦᱩᱭ ᱞᱮᱱᱟ᱾ ᱟᱫᱚ ᱠᱚᱢ ᱯᱚᱭᱥᱟ ᱛᱮᱜᱮ ᱩᱱᱠᱩ ᱥᱟᱵᱥᱠᱨᱟᱭᱵᱟᱨ ᱠᱚ, ᱢᱟᱱᱮ ᱚᱠᱚᱭ ᱠᱚ ᱦᱟᱛᱟᱣ ᱛᱟᱦᱮᱸᱫ, ᱩᱱᱠᱩᱧ ᱠᱳᱞ ᱫᱟᱲᱮᱭᱟᱠᱚ ᱛᱟᱦᱮᱸᱫ᱾ ᱛᱤᱱᱟᱹᱜ ᱠᱚᱯᱤ ᱪᱷᱟᱯᱟᱜ ᱛᱟᱦᱮᱸᱫ? ᱩᱱ ᱡᱚᱠᱷᱟᱜ ᱫᱚ 1500 ᱠᱚᱯᱤ ᱪᱷᱟᱯᱟᱜ ᱛᱟᱦᱮᱸᱫ᱾ ᱩᱱ ᱚᱠᱛᱚ ᱨᱮ? ᱩᱱ ᱚᱠᱛᱚ ᱨᱮ᱾ 70 ᱫᱚᱥᱚᱠ ᱨᱮᱦᱚᱸ? ᱦᱮᱸ᱾ ᱚᱠᱟ ᱡᱮᱞᱟ ᱠᱚᱨᱮ ᱪᱟᱞᱟᱜ ᱛᱟᱦᱮᱸᱫ, ᱥᱚᱨᱠᱟᱨᱤ ᱰᱤᱯᱟᱨᱴᱢᱮᱱᱴ ᱨᱮᱦᱚᱸ ᱛᱚ ᱮᱢᱚᱜ ᱦᱩᱭᱩᱜ ᱛᱟᱦᱮᱸᱫ᱾ ᱟᱨ ᱩᱱᱠᱩ ᱚᱠᱚᱭ ᱯᱨᱚᱥᱟᱥᱚᱱ ᱨᱮᱱ ᱦᱮᱰ ᱠᱚᱠᱚ ᱛᱟᱦᱮᱸ ᱠᱟᱱᱟ, ᱩᱱᱠᱩ ᱟᱞᱮ ᱚᱱᱟ ᱫᱚ ᱠᱚᱢᱤᱴᱢᱮᱱᱴ ᱦᱩᱭ ᱞᱮᱱ ᱛᱟᱞᱮᱭᱟ ᱡᱮ ᱩᱱᱠᱩ ᱫᱚ ᱮᱢᱚᱜ ᱛᱮᱜᱮ ᱦᱩᱭᱩᱜ ᱛᱟᱯᱮᱭᱟ᱾ ᱚᱠᱟ ᱚᱠᱟ ᱡᱮᱞᱟ ᱠᱚ ᱪᱟᱞᱟᱜ ᱛᱟᱦᱮᱸᱫ? ᱵᱤᱥᱮᱥ ᱠᱟᱭᱛᱮ ᱯᱩᱨᱟᱹ ᱯᱚᱪᱷᱤᱢ ᱵᱟᱝᱞᱟ ᱜᱮ ᱠᱟᱵᱷᱟᱨ ᱛᱟᱦᱮᱸᱫ? ᱯᱩᱨᱵᱚ ᱯᱚᱪᱷᱤᱢ ᱵᱟᱝᱞᱟ ᱫᱚ ᱵᱟᱭ ᱠᱟᱵᱷᱟᱨ ᱛᱟᱦᱮᱸᱫ᱾ ᱵᱚᱨᱫᱷᱚᱢᱟᱱ, ᱛᱟᱨᱯᱚᱨᱮ ᱱᱚᱣᱟ ᱯᱩᱨᱩᱞᱤᱭᱟᱹ, ᱵᱟᱸᱠᱩᱲᱟ, ᱢᱮᱫᱽᱱᱤᱯᱩᱨ, ᱦᱩᱜᱽᱞᱤ ᱟᱨ ᱱᱚᱣᱟ ᱠᱳᱞᱠᱟᱛᱟ, ᱱᱮᱜᱼᱮ ᱱᱤᱭᱟᱹ ᱠᱚᱜᱮ ᱠᱟᱵᱷᱟᱨ ᱛᱟᱦᱮᱸᱫ᱾ ᱯᱮ ᱫᱚᱥᱚᱠ ᱫᱷᱩᱨᱤᱭᱟᱹ ᱢᱤᱫᱴᱟᱝ ᱯᱚᱛᱨᱤᱠᱟᱢ ᱥᱟᱯᱲᱟᱣ ᱟᱠᱟᱫᱟ, 30 ᱵᱚᱪᱷᱚᱨ᱾ ᱱᱚᱝᱠᱟᱱ ᱢᱤᱫᱴᱟᱝ ᱚᱵᱷᱤᱜᱽᱜᱚᱛᱟ ᱨᱮᱱᱟᱜ ᱠᱟᱛᱷᱟ ᱞᱟᱹᱭ ᱢᱮ, ᱡᱟᱦᱟᱸ ᱱᱤᱛᱚᱜ ᱮᱢ ᱞᱟᱹᱭ ᱫᱟᱲᱮᱭᱟᱜᱼᱟ᱾ ᱟᱵᱚᱣᱟᱜ ᱢᱤᱫᱴᱮᱱ ᱚᱥᱩᱵᱤᱫᱷᱟ ᱦᱩᱭᱩᱜ ᱠᱟᱱᱟ, ᱚᱱᱟ ᱵᱟᱡᱟᱨ ᱵᱟᱝ ᱛᱟᱦᱮᱸ ᱠᱟᱱᱟ᱾ ᱟᱵᱚ ᱡᱮᱢᱚᱱ ᱵᱟᱝᱞᱟ ᱵᱚᱱ ᱯᱟᱲᱦᱟᱜᱼᱟ, ᱚᱱᱠᱟᱜᱮ ᱥᱟᱱᱛᱟᱞᱤ ᱯᱟᱲᱦᱟᱜ ᱠᱚᱫᱚ ᱩᱱᱟᱹᱜ ᱫᱚ ᱵᱟᱠᱚ ᱞᱟᱦᱟ ᱦᱮᱡ ᱟᱠᱟᱱᱟ᱾ ᱚᱱᱟ ᱦᱚᱸ ᱢᱤᱫᱴᱮᱱ ᱚᱥᱩᱵᱤᱫᱷᱟ᱾ ᱛᱟᱨᱯᱚᱨᱮ ᱠᱟᱹᱣᱰᱤ ᱯᱟᱦᱴᱟ ᱛᱮ ᱜᱚᱲᱚ ᱥᱚᱯᱚᱦᱚᱫ ᱨᱮᱱᱟᱜ ᱟᱹᱰᱤ ᱠᱩᱨᱩᱢᱩᱴᱩ ᱦᱚᱸ ᱦᱩᱭ ᱠᱟᱱᱟ, ᱢᱮᱱᱠᱷᱟᱱ ᱚᱱᱟ ᱦᱚᱸ ᱤᱭᱟᱹ ᱫᱚ, ᱨᱮᱥᱯᱚᱱᱥ ᱫᱚ ᱵᱟᱝ ᱧᱟᱢ ᱟᱠᱟᱱᱟ᱾ ᱚᱱᱟ, ᱦᱚᱸᱜᱼᱚ ᱱᱚᱣᱟ ᱟᱨ ᱚᱞ ᱠᱚᱨᱮᱱᱟᱜ ᱦᱚᱸ, ᱡᱮᱢᱚᱱ ᱠᱷᱚᱵᱚᱨ ᱠᱚᱨᱮ ᱚᱠᱚᱭ ᱠᱚ ᱮᱡᱮᱱᱴ ᱠᱚ ᱛᱟᱦᱮᱱᱟ, ᱢᱟᱱᱮ ᱠᱷᱚᱵᱚᱨ ᱠᱚ ᱠᱳᱞᱟ, ᱩᱱᱠᱩ ᱥᱟᱯᱲᱟᱣ ᱨᱮᱱᱟᱜ ᱩᱱᱟᱹᱜ ᱴᱟᱠᱟ ᱠᱟᱹᱣᱰᱤ ᱯᱟᱦᱴᱟ ᱦᱚᱸ ᱵᱟᱝ, ᱫᱟᱲᱮ ᱵᱟᱝ ᱛᱟᱦᱮᱸ ᱠᱟᱱᱟ᱾ ᱡᱟᱨ ᱡᱚᱱᱱᱚ ᱱᱚᱣᱟ ᱵᱟᱹᱭ ᱵᱟᱹᱭ ᱛᱮ ᱦᱟᱹᱥᱤᱫ ᱦᱮᱡ ᱮᱱᱟ᱾ ᱟᱨ ᱢᱤᱫᱴᱟᱝ ᱡᱤᱱᱤᱥ ᱟᱞᱮ ᱞᱮ ᱧᱮᱞᱟ, ᱱᱚᱝᱠᱟᱱ ᱢᱤᱫᱴᱟᱝ ᱯᱚᱛᱨᱤᱠᱟ ᱟᱢ ᱥᱟᱯᱲᱟᱣ ᱟᱠᱟᱫᱟᱢ, ᱥᱟᱥᱟᱯᱲᱟᱣᱤᱡ ᱮᱢ ᱠᱟᱹᱢᱤ ᱟᱠᱟᱫᱟ, ᱟᱢ ᱫᱚ ᱥᱟᱥᱟᱯᱲᱟᱣᱤᱡ ᱞᱮᱠᱟ ᱛᱮᱜᱮᱢ ᱛᱟᱦᱮᱸᱭᱮᱱᱟ᱾ ᱚᱠᱟ ᱨᱮᱦᱚᱸ ᱟᱞᱮ ᱫᱚ ᱫᱟᱹᱠᱷᱤᱱ ᱢᱩᱨᱢᱩᱣᱟᱜ ᱢᱤᱫᱴᱟᱝ ᱚᱱᱚᱬᱦᱮ ᱥᱮ ᱢᱤᱫᱴᱟᱝ ᱠᱟᱹᱦᱱᱤ ᱥᱮ ᱢᱤᱫᱴᱟᱝ ᱯᱨᱚᱵᱚᱱᱫᱷᱚ ᱚᱠᱟ ᱯᱚᱛᱨᱤᱠᱟ ᱨᱮᱦᱚᱸ ᱵᱟᱞᱮ ᱧᱮᱞ ᱟᱠᱟᱫᱟ᱾ ᱪᱮᱫᱟᱜ ᱱᱚᱝᱠᱟ? ᱱᱩᱱᱟᱹᱜ ᱱᱚᱣᱟ ᱵᱮᱥᱛᱚ ᱨᱮ ᱱᱚᱣᱟ ᱨᱮᱧ ᱛᱟᱦᱮᱸᱭᱮᱱᱟ, ᱡᱟᱨ ᱯᱷᱚᱞᱮ ᱤᱧ ᱦᱟᱱᱛᱮ ᱠᱳᱞ ᱵᱟᱲᱟ ᱠᱟᱛᱮ ᱡᱮ ᱱᱚᱝᱠᱟᱧ ᱡᱚᱜᱟᱲ ᱤᱫᱤ ᱫᱟᱲᱮᱭᱟᱜᱼᱟ, ᱜᱚᱲᱚ ᱥᱚᱯᱚᱦᱚᱫ ᱤᱧ ᱮᱢ ᱫᱟᱲᱮᱭᱟᱜᱼᱟ, ᱩᱱᱟᱹᱜ ᱚᱠᱛᱚ ᱫᱚ ᱵᱟᱹᱧ ᱧᱟᱢ ᱟᱠᱟᱫᱟ᱾ ᱚᱱᱟᱨᱮ ᱠᱤᱪᱷᱩ ᱨᱟᱡᱽᱱᱤᱛᱤ ᱨᱮᱦᱚᱸ ᱡᱚᱲᱟᱣᱤᱧ ᱛᱟᱦᱮᱸᱭᱮᱱ ᱦᱚᱛᱮ ᱛᱮ, ᱟᱫᱚ ᱵᱟᱦᱨᱮ ᱥᱮᱫ, ᱵᱟᱦᱨᱮ ᱯᱟᱦᱴᱟ ᱦᱚᱸ ᱜᱚᱲᱚ ᱥᱚᱯᱚᱦᱚᱫ ᱵᱟᱹᱧ ᱮᱢ ᱫᱟᱲᱮ ᱠᱟᱣᱫᱟ᱾ ᱚᱞ ᱯᱟᱦᱴᱟ ᱵᱟᱵᱚᱫ ᱛᱮ ᱵᱟᱢ ᱩᱭᱦᱟᱹᱨ ᱵᱷᱟᱵᱽᱱᱟ ᱟᱠᱟᱫᱟ? ᱵᱟᱝ, ᱚᱞ ᱫᱚᱧ ᱚᱞ ᱟᱠᱟᱫᱟ, ᱪᱷᱟᱯᱟ ᱥᱚᱫᱚᱨ ᱜᱮ ᱵᱟᱹᱧ ᱪᱷᱟᱯᱟ ᱥᱚᱫᱚᱨ ᱟᱠᱟᱫᱟ᱾ ᱯᱚᱛᱨᱤᱠᱟ ᱠᱚᱨᱮ ᱵᱟᱢ ᱮᱢ ᱵᱟᱲᱟ ᱟᱠᱟᱫᱟ? ᱵᱟᱝ, ᱯᱚᱛᱨᱤᱠᱟ ᱟᱫᱚ ᱚᱱᱟ ᱫᱚ ᱦᱟᱯᱲᱟᱜ ᱯᱩᱛᱷᱤ ᱞᱮᱠᱟᱧ ᱚᱞ ᱟᱠᱟᱫᱟ ᱛᱚ᱾ ᱟᱪᱪᱷᱟ᱾ ᱟᱫᱚ ᱚᱱᱟᱛᱮ ᱚᱱᱟ ᱠᱚᱫᱚ ᱚᱱᱮ ᱡᱮ ᱪᱮᱫ ᱮᱢ ᱚᱞ ᱟᱠᱟᱫᱟ? ᱤᱫᱤ ᱠᱟᱛᱮᱫ, ᱢᱟᱱᱮ ᱟᱵᱚᱣᱟᱜ ᱥᱚᱢᱟᱡᱽ ᱨᱮᱱᱟᱜ ᱵᱤᱥᱚᱭ ᱤᱫᱤ ᱠᱟᱛᱮᱫ᱾ ᱥᱚᱢᱟᱡᱽ ᱨᱮᱱᱟᱜ, ᱚᱠᱟ ᱮᱱᱛᱮ ᱥᱟᱢᱟᱡᱤᱠ ᱮᱴᱠᱮᱴᱚᱬᱮ ᱢᱮᱱᱟᱜᱼᱟ, ᱰᱟᱹᱱ ᱯᱟᱦᱴᱟ, ᱠᱤᱝᱵᱟ ᱱᱚᱜᱼᱚᱭ ᱨᱟᱢᱜᱚᱲ ᱨᱟᱡᱽ ᱪᱤᱠᱟᱹᱛᱮ ᱚᱸᱰᱮ ᱠᱚ ᱤᱭᱟᱹ ᱠᱮᱫᱮᱭᱟ, ᱢᱟᱱᱮ ᱠᱳᱞ ᱨᱟᱡᱽ ᱠᱚ ᱩᱪᱷᱟᱹᱲ ᱤᱫᱤ ᱠᱮᱫᱮ, ᱚᱪᱚᱜ ᱠᱮᱫᱮᱭᱟ, ᱚᱱᱟ ᱱᱚᱣᱟ ᱫᱚ ᱤᱛᱤᱦᱟᱥ ᱨᱮᱱᱟᱜ ᱠᱟᱛᱷᱟ ᱠᱟᱱᱟ᱾ ᱦᱳᱭ, ᱤᱛᱤᱦᱟᱥ, ᱟᱫᱚ ᱤᱛᱤᱦᱟᱥ ᱨᱮᱱᱟᱜ ᱩᱯᱚᱱᱱᱟᱥ ᱞᱮᱠᱟ, ᱥᱟᱢᱟᱡᱤᱠ ᱚᱥᱩᱵᱤᱫᱷᱟ, ᱚᱱᱟ ᱠᱚ ᱤᱫᱤ ᱠᱟᱛᱮ ᱢᱮᱱᱞᱤ ᱩᱯᱚᱱᱱᱟᱥ ᱜᱮ ᱯᱩᱱᱭᱟᱧ ᱚᱞ ᱟᱠᱟᱫᱟ᱾ ᱟᱫᱚ ᱩᱪᱷᱟᱹᱱ ᱨᱮᱱᱟᱜ ᱥᱚᱢᱚᱭ ᱦᱚᱸ ᱵᱟᱹᱧ ᱧᱟᱢ ᱟᱠᱟᱫᱟ, ᱢᱟᱱᱮ ᱪᱷᱟᱯᱟ ᱥᱚᱫᱚᱨ ᱨᱮᱱᱟᱜ ᱥᱚᱢᱚᱭ ᱦᱚᱸ ᱵᱟᱹᱧ ᱧᱟᱢ ᱟᱠᱟᱫᱟ᱾ ᱡᱟᱠ, ᱞᱚᱜᱚᱱ ᱚᱱᱟ ᱪᱷᱟᱯᱟ ᱥᱚᱫᱚᱨᱚᱜᱼᱟ, ᱱᱚᱣᱟ ᱟᱸᱥ ᱛᱟᱦᱮᱱ ᱠᱟᱱᱟ᱾ ᱫᱮᱵᱚᱱ ᱛᱤᱸᱜᱩᱱ ᱱᱤᱛᱚᱜ ᱦᱟᱹᱯᱤᱫ ᱟᱠᱟᱱᱟ, ᱵᱟᱝ ᱥᱚᱫᱚᱨᱚᱜ ᱠᱟᱱᱟ, ᱵᱟᱝ ᱪᱷᱟᱯᱟᱜ ᱠᱟᱱᱟ᱾ ᱢᱮᱱᱠᱷᱟᱱ 30 ᱵᱚᱪᱷᱚᱨ ᱫᱷᱩᱨᱤᱭᱟᱹ ᱟᱢ ᱱᱚᱣᱟᱢ ᱪᱟᱞᱟᱣ ᱟᱹᱜᱩ ᱟᱠᱟᱫᱟ ᱟᱨ ᱱᱤᱛᱚᱜ ᱵᱟᱝ ᱥᱚᱫᱚᱨᱚᱜ ᱠᱟᱱᱟ, ᱚᱠᱟ ᱞᱮᱠᱟᱢ ᱟᱴᱠᱟᱨ ᱮᱫᱟ? ᱢᱚᱱᱮ ᱨᱮᱢᱟ ᱠᱷᱩᱵ ᱦᱩᱪᱟᱹᱧ ᱵᱩᱡᱷᱟᱹᱣ ᱮᱫᱟ, ᱢᱮᱱᱠᱷᱟᱱ ᱤᱧᱟᱹᱜ ᱢᱟᱱᱮ ᱦᱚᱲᱢᱚ ᱡᱮᱦᱮᱛᱩ ᱵᱟᱝ ᱵᱷᱟᱜᱮᱭᱟ, ᱚᱱᱟ ᱦᱤᱥᱟᱹᱵ ᱛᱮ ᱚᱲᱟᱜ ᱠᱷᱚᱱ ᱡᱷᱟᱲᱜᱨᱟᱢ ᱦᱤᱡᱩᱜ ᱥᱮᱱᱚᱜ ᱩᱱᱟᱹᱜ ᱥᱚᱢᱚᱭ ᱫᱚ ᱵᱟᱝ ᱦᱩᱭᱩᱜ ᱠᱟᱱ ᱛᱤᱧᱟᱹ᱾ ᱛᱟᱪᱷᱟᱲᱟ ᱚᱲᱟᱜ ᱨᱮ ᱤᱧ ᱮᱠᱞᱟ ᱧᱚᱜ ᱠᱟᱹᱱᱟᱹᱧ, ᱟᱨ ᱚᱱᱟ ᱮᱠᱞᱟ ᱦᱚᱛᱮ ᱛᱮ ᱚᱲᱟᱜ ᱨᱮᱱᱟᱜ ᱚᱥᱩᱵᱤᱫᱷᱟ ᱠᱚ ᱧᱮᱞ, ᱮᱴᱠᱮᱴᱚᱬᱮ ᱠᱚ ᱧᱮᱞ, ᱟᱨ ᱵᱟᱦᱨᱮ ᱨᱮᱱᱟᱜ ᱮᱴᱠᱮᱴᱚᱬᱮ ᱵᱟᱱᱟᱨ ᱢᱟᱱᱮ ᱵᱮᱞᱮᱱᱥ ᱫᱚᱦᱚ ᱜᱮ ᱵᱟᱝ ᱜᱟᱱᱚᱜ ᱠᱟᱱᱟ᱾ ᱱᱚᱜᱼᱚ ᱱᱚᱣᱟᱛᱮ ᱤᱧ ᱢᱚᱱᱮ ᱫᱚ ᱠᱷᱩᱵ ᱜᱮ ᱩᱪᱷᱟᱹᱱ ᱤᱧ ᱫᱚᱦᱚ ᱟᱠᱟᱫᱟ, ᱩᱪᱷᱟᱹᱱ ᱟᱨᱚ ᱦᱚᱸ ᱢᱚᱱᱮ ᱫᱩᱧ ᱢᱚᱱᱮ ᱜᱮᱭᱟ᱾ ᱢᱩᱨᱢᱩ ᱜᱚᱢᱠᱮ, ᱦᱚᱲ ᱢᱚᱦᱚᱨ ᱨᱮ ᱟᱢᱟᱜ ᱟᱨ ᱢᱤᱫᱴᱟᱝ ᱩᱯᱨᱩᱢ ᱢᱮᱱᱟᱜᱼᱟ, ᱨᱟᱡᱽᱱᱳᱭᱛᱤᱠ ᱵᱮᱠᱛᱤᱛᱛᱚ ᱦᱤᱥᱟᱹᱵ ᱛᱮ ᱟᱢᱟᱜ ᱢᱤᱫᱴᱟᱝ ᱩᱯᱨᱩᱢ ᱢᱮᱱᱟᱜᱼᱟ᱾ ᱦᱮᱸ, ᱚᱱᱟ ᱫᱚ ᱢᱮᱱᱟᱜᱼᱟ᱾ ᱪᱮᱫᱟᱜ ᱮᱢ ᱦᱮᱡ ᱮᱱᱟ ᱨᱟᱡᱽᱟᱹᱨᱤ ᱨᱮ? ᱨᱟᱡᱽᱱᱤᱛᱤ ᱨᱮ ᱪᱮᱫᱟᱜ ᱮᱢ ᱦᱮᱡ ᱮᱱᱟ? ᱟᱵᱚ ᱪᱮᱛᱟᱱ ᱨᱮ ᱟᱹᱰᱤ ᱱᱟᱦᱟᱪᱟᱨ ᱧᱮᱞ ᱵᱟᱲᱟ ᱠᱟᱛᱮ, ᱯᱟᱲᱦᱟᱣ ᱡᱚᱠᱷᱟᱜ ᱦᱚᱸ ᱟᱨ ᱪᱟᱹᱠᱨᱤ ᱡᱤᱭᱚᱱ ᱨᱮᱦᱚᱸ ᱧᱮᱞ ᱠᱟᱛᱮ ᱢᱮᱱ ᱠᱤᱫᱟᱹᱧ, ᱱᱚᱣᱟ ᱫᱟᱨᱟᱭ ᱛᱮᱜᱮ ᱱᱚᱣᱟ ᱫᱚ ᱤᱭᱟᱹ ᱜᱟᱱᱚᱜᱼᱟ, ᱠᱤᱪᱷᱩᱴᱟ ᱞᱟᱜᱟ ᱥᱟᱺᱜᱤᱧ ᱜᱟᱱᱚᱜᱼᱟ ᱮᱵᱚᱝ ᱦᱚᱲᱟᱜ ᱪᱮᱛᱚᱱᱟ᱾ ᱪᱮᱫ ᱞᱮᱠᱟᱱ ᱱᱟᱦᱟᱪᱟᱨᱮᱢ ᱧᱮᱞ ᱟᱠᱟᱫᱟ ᱟᱢ? ᱤᱧ ᱚᱠᱟ ᱮᱱᱛᱮ ᱮᱞᱟᱠᱟ ᱠᱚᱨᱮᱧ ᱫᱟᱬᱟ ᱟᱠᱟᱫᱟ, ᱚᱱᱟᱨᱮ ᱦᱚᱲ ᱦᱟᱥᱟ ᱠᱷᱩᱵ ᱠᱚ ᱮᱲᱮ ᱟᱠᱟᱫ ᱠᱚᱣᱟ᱾ ᱥᱠᱩᱞ ᱡᱤᱵᱚᱱ ᱨᱮᱦᱚᱸ ᱱᱚᱜᱼᱚᱭ ᱡᱮ ᱥᱴᱟᱭᱯᱷᱮᱱ ᱠᱚ ᱚᱠᱟ ᱠᱚ ᱧᱟᱢ ᱛᱟᱦᱮᱸᱫ, ᱚᱱᱟ ᱠᱚᱦᱚᱸ ᱟᱹᱰᱤ ᱥᱮᱫ ᱛᱮᱠᱚ ᱵᱟᱠᱚ ᱮᱢ ᱯᱩᱨᱟᱹᱣ ᱟᱠᱚ ᱛᱟᱦᱮᱸᱫ᱾ ᱟᱵᱚ ᱦᱚᱲ ᱪᱮᱫ ᱞᱮᱠᱟ ᱠᱚ ᱵᱚᱧᱪᱤᱛᱚᱜ ᱠᱟᱱᱟ, ᱚᱱᱟ ᱠᱚ ᱫᱤᱥᱟᱹ ᱠᱟᱛᱮ ᱜᱮ ᱤᱧ ᱱᱚᱣᱟ ᱨᱟᱡᱽᱱᱤᱛᱤ ᱨᱤᱧ ᱥᱮᱞᱮᱫ ᱮᱱᱟ᱾ ᱛᱤᱱ ᱥᱮᱨᱢᱟᱢ ᱛᱟᱦᱮᱸ ᱠᱟᱱᱟ ᱨᱟᱡᱽᱱᱤᱛᱤ ᱨᱮ? ᱮᱠᱴᱤᱵᱷ ᱞᱤᱧ ᱛᱟᱦᱮᱸ ᱠᱟᱱᱟ ᱚᱱᱟ ᱤᱢᱟᱨᱡᱮᱱᱥᱤ ᱫᱷᱟᱹᱵᱤᱡ, 1975 ᱥᱟᱞ ᱫᱷᱟᱹᱵᱤᱡ ᱫᱚ ᱠᱷᱩᱵ ᱜᱮ ᱮᱠᱴᱤᱵᱷ ᱤᱧ ᱛᱟᱦᱮᱸ ᱠᱟᱱᱟ᱾ ᱚᱱᱟ ᱯᱚᱨᱮ ᱠᱷᱚᱱ ᱜᱮ ᱟᱫᱚ ᱵᱟᱹᱭ ᱵᱟᱹᱭᱛᱮ ᱚᱥᱩᱵᱤᱫᱷᱟ ᱦᱩᱭᱮᱱᱟ᱾ ᱟᱫᱚ ᱵᱤᱵᱷᱤᱱᱱᱚ ᱯᱟᱨᱴᱤ ᱥᱟᱶ ᱥᱮᱞᱮᱫ ᱞᱟᱹᱜᱤᱫ ᱪᱮᱥᱴᱟ ᱦᱩᱭᱮᱱᱟ, ᱢᱮᱱᱠᱷᱟᱱ ᱡᱟᱦᱟᱱᱟᱜ ᱡᱚ ᱵᱟᱦᱟ ᱫᱚ ᱵᱟᱝ ᱧᱮᱞ ᱞᱮᱱᱟ᱾ ᱟᱢᱟᱜ ᱠᱤ ᱢᱚᱱᱮ ᱦᱩᱭᱩᱜᱼᱟ ᱢᱩᱨᱢᱩ ᱜᱚᱢᱠᱮ, ᱡᱟᱦᱟᱸ ᱩᱫᱽᱫᱮᱥᱥᱚ ᱟᱛᱮᱫ ᱟᱢ ᱨᱟᱡᱽᱟᱹᱨᱤ ᱨᱮᱢ ᱥᱮᱞᱮᱫ ᱞᱮᱱᱟ, ᱟᱢ ᱨᱟᱡᱽᱟᱹᱨᱤ ᱨᱮ ᱛᱟᱦᱮᱸ ᱠᱟᱛᱮᱫ ᱚᱱᱟ ᱩᱫᱽᱫᱮᱥᱥᱚᱢ ᱯᱩᱨᱚᱱ ᱫᱟᱲᱮ ᱠᱟᱣᱫᱟ? ᱤᱧ ᱰᱟᱭᱨᱮᱠᱴ ᱫᱚ ᱵᱟᱹᱧ ᱯᱩᱨᱚᱱ ᱠᱟᱫᱟ, ᱢᱮᱱᱠᱷᱟᱱ ᱩᱱᱠᱩ ᱚᱠᱚᱭ ᱤᱧ ᱛᱟᱯᱚᱨᱮ ᱠᱚ ᱦᱮᱡ ᱟᱠᱟᱱᱟ, ᱦᱮᱸ, ᱦᱮᱸ᱾ ᱩᱱᱠᱩ ᱠᱤᱪᱷᱩᱴᱟ ᱠᱚ ᱞᱟᱦᱟ ᱫᱟᱲᱮ ᱠᱟᱣᱫᱟ, ᱚᱠᱟ ᱤᱧᱟᱹᱜ ᱤᱭᱟᱹᱨᱮ ᱛᱟᱦᱮᱸ ᱠᱟᱱᱟ, ᱢᱚᱱᱮᱨᱮ ᱛᱟᱦᱮᱸ ᱠᱟᱱᱟ᱾ ᱟᱫᱚ ᱩᱱᱠᱩ ᱵᱷᱤᱛᱨᱤ ᱨᱮ ᱩᱱᱠᱩ ᱡᱩᱫᱤ ᱠᱚ ᱱᱚᱣᱟ ᱪᱮᱛᱚᱱᱟ ᱦᱮᱡ ᱠᱟᱛᱮ ᱠᱚ ᱠᱚᱨᱟᱣ ᱫᱟᱲᱮᱭᱟᱜᱼᱟ, ᱠᱷᱩᱵ ᱜᱮ ᱵᱷᱟᱜᱮᱜᱼᱟ᱾ ᱠᱤᱪᱷᱩᱴᱟ ᱠᱚ ᱠᱚᱨᱟᱣ ᱟᱠᱟᱫ ᱜᱮᱭᱟ᱾ ᱟᱢᱟᱜ ᱨᱟᱡᱽᱱᱤᱛᱤ ᱡᱤᱭᱚᱱ ᱨᱮ ᱢᱤᱫᱴᱟᱝ ᱡᱤᱱᱤᱥ ᱟᱞᱮ ᱞᱮ ᱧᱮᱞ ᱟᱠᱟᱫᱟ, ᱟᱢ ᱫᱚᱞᱮᱢ ᱵᱚᱫᱚᱞ ᱤᱫᱤ ᱟᱠᱟᱫᱟ᱾ ᱪᱮᱫᱟᱜ ᱱᱚᱝᱠᱟ? ᱟᱨ ᱩᱱ ᱡᱚᱠᱷᱚᱱ ᱨᱮᱱᱟᱜ ᱡᱟ ᱯᱚᱨᱤᱥᱛᱷᱤᱛᱤ, ᱚᱱᱟ ᱯᱚᱨᱤᱥᱛᱷᱤᱛᱤ ᱧᱮᱞ ᱠᱟᱛᱮᱧ ᱵᱚᱫᱚᱞ ᱠᱟᱫᱟ᱾ ᱢᱮᱱᱠᱷᱟᱱ ᱤᱧᱟᱹᱜ ᱚᱠᱟ ᱩᱫᱽᱫᱮᱥᱥᱚ, ᱚᱸᱰᱮ ᱚᱠᱟ ᱨᱮᱜᱮ ᱤᱧ ᱢᱟᱱᱮ ᱚᱠᱟ ᱢᱚᱱᱮ ᱠᱟᱛᱮ ᱱᱚᱣᱟᱧ ᱵᱚᱫᱚᱞ ᱠᱟᱫᱟ, ᱚᱱᱟ ᱡᱚᱠᱷᱚᱱ ᱜᱮ ᱵᱟᱹᱧ ᱧᱟᱢ ᱠᱟᱫᱟ, ᱩᱱᱠᱷᱟᱱ ᱜᱮ ᱤᱧ ᱫᱩᱧ ᱥᱚᱨᱟᱣ ᱠᱟᱱᱟ᱾ ᱤᱧᱟᱹᱜ ᱴᱟᱨᱜᱮᱴ ᱫᱚ ᱛᱟᱦᱮᱸ ᱠᱟᱱᱟ ᱦᱚᱲᱟᱜ ᱡᱟᱛᱮ ᱵᱳᱜᱮᱜ ᱢᱟ, ᱟᱹᱫᱤᱵᱟᱹᱥᱤᱭᱟᱜ ᱡᱟᱛᱮ ᱵᱳᱜᱮᱜ ᱢᱟ᱾ ᱚᱱᱟ ᱵᱳᱜᱮ ᱡᱚᱠᱷᱚᱱ ᱜᱮ ᱚᱠᱟ ᱯᱟᱨᱴᱤ ᱦᱚᱸ ᱚᱠᱟ ᱯᱟᱨᱴᱤ ᱴᱷᱮᱱ ᱨᱮᱥᱯᱚᱱᱥ ᱵᱟᱹᱧ ᱧᱟᱢ ᱠᱟᱫᱟ, ᱚᱸᱰᱮ ᱠᱷᱚᱱ ᱜᱤᱧ ᱥᱚᱨᱟᱣ ᱠᱟᱱᱟ᱾ ᱚᱱᱟᱛᱮ ᱠᱤᱪᱷᱩ ᱦᱚᱭᱛᱳ ᱵᱚᱫᱚᱞ ᱦᱩᱭ ᱠᱟᱱᱟ, ᱢᱮᱱᱠᱷᱟᱱ ᱤᱧᱟᱹᱜ ᱚᱠᱟ ᱫᱤᱥᱟᱹ ᱛᱟᱦᱮᱸ ᱠᱟᱱᱟ, ᱚᱱᱟ ᱫᱤᱥᱟᱹ ᱠᱷᱚᱱ ᱫᱚ ᱤᱧ ᱫᱚ ᱵᱟᱹᱧ ᱥᱚᱨᱟᱣ ᱠᱟᱱᱟ᱾ ᱟᱢᱟᱜ ᱠᱤ ᱢᱚᱱᱮ ᱦᱩᱭᱩᱜᱼᱟ, ᱢᱩᱨᱢᱩ ᱜᱚᱢᱠᱮ, ᱱᱚᱜᱼᱚᱭ ᱱᱤᱛᱚᱜ ᱫᱚ ᱨᱟᱡᱽᱟᱹᱨᱤ ᱠᱷᱚᱱᱮᱢ ᱥᱟᱦᱟ ᱟᱠᱟᱱᱟ, ᱟᱢᱟᱜ ᱠᱤ ᱢᱚᱱᱮ ᱦᱩᱭᱩᱜᱼᱟ ᱛᱟᱦᱞᱮ ᱟᱢ ᱡᱟᱦᱟᱸ ᱱᱟᱦᱟᱪᱟᱨ ᱪᱤᱛᱟᱹᱨᱮᱢ ᱧᱮᱞ ᱟᱠᱟᱫᱟ, ᱨᱟᱡᱽᱟᱹᱨᱤ ᱯᱟᱦᱴᱟ ᱛᱮ ᱚᱱᱟ ᱫᱚ ᱥᱚᱢᱟᱫᱷᱟᱱ ᱵᱟᱝ ᱦᱩᱭ ᱫᱟᱲᱮᱭᱟᱜᱼᱟ, ᱤᱱᱟᱹᱛᱮᱢ ᱥᱟᱦᱟ ᱟᱠᱟᱱᱟ ᱨᱟᱡᱽᱟᱹᱨᱤ ᱠᱷᱚᱱ, ᱱᱚᱝᱠᱟ ᱠᱤ? ᱵᱟᱝ, ᱚᱱᱟ ᱫᱚ ᱥᱟᱦᱟ ᱩᱛᱟᱹᱨ ᱵᱟᱝ ᱨᱮᱦᱚᱸ, ᱢᱮᱱᱠᱷᱟᱱ ᱨᱟᱡᱽᱟᱹᱨᱤ ᱦᱩᱭᱩᱜ ᱠᱟᱱᱟ ᱫᱟᱲᱮ ᱟᱢᱮᱴ, ᱚᱱᱟ ᱫᱟᱲᱮ ᱵᱟᱝ ᱟᱢᱮᱴ ᱫᱷᱟᱹᱵᱤᱡ ᱫᱚ ᱡᱟᱦᱟᱸ ᱚᱠᱟ ᱟᱵᱚᱣᱟᱜ ᱫᱤᱥᱟᱹ ᱛᱟᱦᱮᱱᱟ, ᱚᱱᱟ ᱫᱚ ᱵᱟᱝ ᱜᱮᱢ ᱤᱭᱟᱹ ᱫᱟᱲᱮᱭᱟᱜᱼᱟ᱾ ᱠᱟᱨᱚᱱ ᱨᱟᱡᱽᱟᱹᱨᱤ ᱛᱮᱜᱮ ᱢᱤᱫᱴᱮᱱ ᱡᱟᱹᱛ ᱦᱚᱸᱢ ᱱᱤᱯᱩᱡ ᱫᱟᱲᱮᱭᱟᱭᱟ, ᱩᱱᱤᱭᱟᱜ ᱥᱚᱢᱟᱡᱽ ᱥᱟᱶᱦᱮᱫ ᱠᱤ ᱡᱟᱦᱟᱱᱟᱜ ᱜᱮ ᱛᱟᱦᱮᱱ ᱛᱟᱭᱟ, ᱡᱷᱚᱛᱚ ᱜᱮᱢ ᱪᱟᱵᱟ ᱫᱟᱲᱮᱭᱟᱜᱼᱟ᱾ ᱟᱢᱮᱢ ᱥᱟᱦᱟᱭᱮᱱᱟ ᱪᱮᱫᱟᱜ? ᱤᱧᱤᱧ ᱥᱟᱦᱟᱭᱮᱱᱟ ᱡᱮᱦᱮᱛᱩ ᱤᱧᱟᱹᱜ ᱟᱫᱚ ᱫᱟᱲᱮ ᱦᱚᱸ ᱠᱚᱢ ᱤᱫᱤ ᱠᱟᱱᱟ, ᱟᱨ ᱚᱠᱟ ᱦᱚᱨᱤᱧ ᱩᱫᱩᱜ ᱟᱠᱟᱫᱟ, ᱚᱱᱟ ᱦᱚᱨ ᱛᱮ ᱡᱚᱠᱷᱚᱱ ᱟᱨᱦᱚᱸ ᱟᱭᱢᱟ ᱦᱚᱲ ᱠᱚ ᱰᱟᱨᱦᱟᱣ ᱟᱠᱟᱱᱟ, ᱚᱱᱟ ᱧᱮᱞ ᱠᱟᱛᱮ ᱤᱧ ᱫᱚᱧ ᱥᱟᱦᱟ ᱟᱠᱟᱱᱟ, ᱡᱮᱦᱮᱛᱩ ᱩᱱᱠᱩ ᱥᱟᱶ ᱫᱚ ᱟᱢᱟᱜ ᱠᱤ ᱢᱚᱱᱮ ᱦᱩᱭᱩᱜᱼᱟ ᱥᱟᱹᱨᱤ ᱜᱮᱠᱚ ᱰᱟᱨᱦᱟᱣ ᱟᱠᱟᱱᱟ ᱟᱢᱟᱜ ᱩᱫᱩᱜ ᱰᱟᱦᱟᱨ ᱛᱮ? ᱤᱧᱟᱹᱜ ᱰᱟᱦᱟᱨ ᱛᱮ ᱩᱱᱟᱹᱜ ᱵᱟᱠᱚ ᱰᱟᱨᱦᱟᱣ ᱟᱠᱟᱱ ᱨᱮᱦᱚᱸ, ᱠᱤᱪᱷᱩᱴᱟ ᱠᱚ ᱪᱮᱛᱚᱱᱟ ᱨᱮᱠᱚ ᱥᱮᱴᱮᱨ ᱟᱠᱟᱱᱟ᱾ ᱱᱤᱛᱚᱜ ᱨᱟᱡᱽᱟᱹᱨᱤ ᱨᱮ ᱵᱟᱹᱱᱩᱜ ᱢᱮᱭᱟ, ᱚᱠᱟ ᱞᱮᱠᱟᱢ ᱟᱴᱠᱟᱨ ᱮᱫᱟ? ᱠᱤᱪᱷᱩ ᱢᱚᱱᱮᱨᱮ ᱤᱭᱟᱹ ᱫᱩᱧ ᱵᱩᱡᱷᱟᱹᱣᱟ, ᱛᱚ ᱡᱩᱠᱛᱤ ᱵᱩᱫᱽᱫᱷᱤ ᱫᱚ ᱦᱟᱛᱟᱣ ᱫᱚᱠᱚ ᱦᱟᱛᱟᱣ ᱜᱮᱭᱟ, ᱪᱮᱫ ᱞᱮᱠᱟᱱ ᱠᱷᱟᱱ ᱟᱨᱚ ᱵᱷᱟᱜᱮᱜᱼᱟ᱾ ᱮᱢ ᱤᱫᱤᱭᱟᱠᱚ ᱠᱟᱱ ᱜᱤᱭᱟᱹᱧ᱾ ᱱᱚᱣᱟ ᱦᱟᱲᱟᱢ ᱵᱤᱫᱟᱹᱞ ᱚᱠᱟ ᱞᱮᱠᱟᱢ ᱵᱤᱛᱟᱹᱣ ᱮᱫᱟ? ᱠᱟᱹᱴᱤᱡ ᱧᱮᱞ ᱵᱟᱲᱟ ᱠᱟᱛᱮ ᱫᱩᱠ ᱫᱚᱧ ᱵᱩᱡᱷᱟᱹᱣᱮᱫ ᱜᱮ, ᱵᱟᱠᱷᱟᱱ ᱪᱮᱫᱟᱜ ᱚᱠᱟ ᱱᱤᱛᱚᱜ ᱮᱴᱠᱮᱴᱚᱬᱮ ᱥᱮᱴᱮᱨ ᱟᱠᱟᱱᱟ᱾ ᱢᱟᱨᱮ ᱜᱟᱛᱮ ᱠᱚ ᱥᱟᱞᱟᱜ ᱡᱳᱜᱟᱡᱳᱜᱽ ᱢᱮᱱᱟᱜᱼᱟ? ᱢᱟᱨᱮ ᱜᱟᱛᱮ ᱵᱚᱞᱛᱮ ᱟᱫᱚ ᱚᱫᱷᱤᱠᱟᱝᱥᱚ ᱜᱮᱛᱚ ᱠᱚ ᱞᱟᱦᱟ ᱟᱠᱟᱱᱟ᱾ ᱢᱤᱫ ᱵᱟᱨ ᱦᱚᱲ ᱢᱮᱱᱟᱜ ᱠᱚ ᱨᱮᱦᱚᱸ ᱩᱱᱠᱩ ᱥᱟᱶ ᱡᱳᱜᱟᱡᱳᱜᱽ ᱫᱚ ᱩᱱᱟᱹᱜ ᱫᱚ ᱵᱟᱹᱱᱩᱜᱼᱟ᱾ ᱟᱢᱟᱜ ᱡᱚᱠᱷᱚᱱ ᱡᱩᱣᱟᱹᱱ ᱩᱢᱮᱨ ᱛᱟᱦᱮᱸ ᱠᱟᱱᱟ, ᱩᱱ ᱡᱟᱦᱟᱸ ᱚᱠᱛᱚᱢ ᱧᱮᱞ ᱟᱠᱟᱫᱟ, ᱟᱵᱚᱣᱟᱜ ᱥᱚᱢᱟᱡᱽ ᱨᱮ ᱟᱨ ᱱᱤᱛᱚᱜ ᱡᱟᱦᱟᱸᱢ ᱧᱮᱞ ᱮᱫᱟ, ᱚᱠᱟ ᱞᱮᱠᱟᱱ ᱯᱷᱟᱨᱟᱠ ᱮᱢ ᱧᱮᱞ ᱧᱟᱢ ᱮᱫᱟ? ᱯᱟᱲᱦᱟᱣ ᱥᱮᱫ ᱛᱮ ᱢᱟ ᱠᱚ ᱞᱟᱦᱟ ᱟᱠᱟᱱ ᱜᱮ, ᱚᱱᱟ ᱞᱮᱠᱟᱛᱮ ᱱᱚᱣᱟ ᱡᱩᱜᱽ ᱥᱟᱶᱛᱮ ᱡᱩᱫᱤ ᱩᱱᱠᱩ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱡᱷᱚᱛᱚ ᱠᱚ ᱥᱮᱞᱮᱫ ᱤᱫᱤ ᱫᱟᱲᱮᱭᱟᱜᱼᱟ, ᱚᱱᱟ ᱯᱨᱚᱛᱤᱡᱳᱜᱤᱛᱟ ᱨᱮ ᱥᱮ ᱦᱮᱯᱨᱟᱣ ᱨᱮ ᱫᱟᱲᱮ ᱤᱫᱤᱜ ᱟᱠᱚ, ᱟᱹᱰᱤ ᱨᱟᱹᱥᱠᱟᱹ ᱜᱤᱧ ᱵᱩᱡᱷᱟᱹᱣ ᱠᱮᱭᱟ᱾ ᱱᱤᱛᱚᱜ ᱨᱮᱱ ᱯᱤᱲᱦᱤ ᱠᱚ, ᱡᱮᱱᱟᱨᱮᱥᱚᱱ ᱠᱚ, ᱯᱚᱯᱚᱝᱲᱟ ᱠᱚ ᱵᱟᱵᱚᱫ ᱛᱮ ᱟᱢᱟᱜ ᱡᱟᱦᱟᱱᱟᱜ ᱞᱟᱹᱭ ᱛᱮᱱᱟᱜ ᱢᱮᱱᱟᱜᱼᱟ? ᱩᱱᱠᱩ ᱚᱠᱟ ᱠᱚ ᱞᱟᱦᱟᱣ ᱠᱟᱱᱟ ᱚᱞᱚᱜ ᱯᱟᱲᱦᱟᱣ ᱥᱮᱫ ᱛᱮ, ᱚᱱᱟ ᱨᱤᱡᱷᱟᱹᱣ ᱧᱮᱞ ᱠᱟᱛᱮ ᱢᱚᱱᱮ ᱦᱩᱭᱩᱜ ᱠᱟᱱ ᱛᱤᱧᱟᱹ ᱥᱟᱢᱟᱝ ᱠᱚᱨᱮ ᱵᱟ ᱟᱵᱚᱣᱟᱜ ᱫᱷᱟᱨᱮ ᱠᱚᱨᱮ ᱮᱴᱟᱜ ᱡᱟᱹᱛ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱚᱠᱟ ᱞᱮᱠᱟ ᱠᱚ ᱠᱟᱹᱢᱤ ᱠᱟᱱᱟ, ᱩᱱᱠᱩ ᱞᱮᱠᱟ ᱡᱩᱫᱤ ᱠᱚ ᱥᱮᱞᱮᱫ, ᱩᱱᱠᱩ ᱥᱟᱶ ᱛᱩᱞᱩᱡ ᱤᱫᱤ ᱠᱟᱛᱮ ᱠᱚ ᱡᱩᱫᱤ ᱠᱚ ᱞᱟᱦᱟ ᱤᱫᱤ ᱫᱟᱲᱮᱭᱟᱜᱼᱟ, ᱦᱚᱭᱛᱳ ᱥᱚᱢᱟᱡᱽ ᱨᱮ ᱠᱤᱪᱷᱩ ᱮᱴᱠᱮᱴᱚᱬᱮ ᱥᱮᱴᱮᱨᱚᱜᱼᱟ, ᱢᱮᱱᱠᱷᱟᱱ ᱚᱱᱟ ᱪᱷᱟᱲᱟ ᱦᱚᱨ ᱰᱟᱦᱟᱨ ᱫᱚ ᱟᱫᱚ ᱵᱟᱹᱱᱩᱜᱼᱟ᱾ ᱢᱩᱨᱢᱩ ᱜᱚᱢᱠᱮ, ᱟᱹᱰᱤ ᱟᱹᱰᱤ ᱥᱟᱨᱦᱟᱣ᱾ ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮᱫ ᱱᱚᱜᱼᱚᱭ ᱟᱢᱟᱜ ᱡᱤᱭᱚᱱ ᱨᱮᱱᱟᱜ ᱠᱟᱛᱷᱟ ᱠᱚᱢ ᱞᱟᱹᱭ ᱠᱮᱫᱟ, ᱟᱢᱟᱜ ᱯᱟᱛᱷᱟᱢ ᱨᱮᱱᱟᱜ ᱠᱟᱛᱷᱟ, ᱟᱢᱟᱜ ᱨᱟᱡᱽᱱᱤᱛᱤ ᱨᱮᱱᱟᱜ ᱠᱟᱛᱷᱟ, ᱟᱭᱢᱟ ᱠᱟᱛᱷᱟᱢ ᱞᱟᱹᱭ ᱥᱚᱫᱚᱨᱟᱫ ᱞᱮᱭᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱥᱟᱱᱛᱟᱲᱤ ᱟᱠᱷᱲᱟ ᱯᱟᱦᱴᱟ ᱠᱷᱚᱱ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱤᱧ ᱦᱚᱸ ᱢᱟ ᱥᱤᱵᱤᱞ ᱡᱚᱦᱟᱨ᱾ ᱢᱟᱨᱮᱱᱟᱜ ᱠᱷᱚᱱ ᱛᱩᱢᱟᱹᱞ ᱦᱤᱸᱥ ᱨᱮ ᱫᱟᱠᱷᱤᱱ ᱪᱚᱱᱫᱨᱚ ᱢᱩᱨᱢᱩ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱚᱣᱟ ᱠᱩᱠᱞᱤ ᱨᱚᱯᱚᱲ ᱫᱚ 9/3/2011 ᱨᱮ ᱨᱮᱠᱚᱨᱰᱤᱝ ᱦᱩᱭ ᱞᱮᱱᱟ᱾ ᱱᱤᱛᱚᱜ ᱜᱟᱯᱟᱱᱟᱜ ᱟᱠᱷᱲᱟ ᱠᱟᱹᱢᱤᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ᱾ ᱜᱟᱯᱟ ᱢᱟᱡᱟᱱ ᱵᱮᱲᱟ ᱥᱟᱱᱛᱟᱲᱤ ᱟᱠᱷᱲᱟ ᱨᱮ ᱢᱟᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱮᱨᱮᱧ, ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱫᱩᱞᱟᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ ᱟᱨ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱟᱭᱩᱥᱢᱟᱱ ᱵᱷᱟᱨᱚᱛ ᱥᱠᱤᱢ ᱵᱟᱵᱚᱫ ᱛᱮ ᱛᱷᱩᱛᱤ, ᱛᱷᱩᱛᱤᱭᱟᱭ ᱯᱨᱚᱫᱤᱯ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾